ᱥᱤᱨᱯᱷᱟᱹ ᱥᱚᱲᱮ ᱡᱚᱢ ᱫᱚ ᱠᱚᱲᱟ ᱵᱟᱠᱚ ᱮᱢᱚᱜᱼᱟ ᱵᱟᱨ ᱯᱮ ᱠᱟᱹᱲᱪᱩ ᱡᱩᱴᱤ᱾ ᱥᱤᱨᱯᱷᱟᱹ ᱥᱚᱲᱮ ᱡᱚᱢ ᱫᱚ ᱠᱚᱲᱟ ᱵᱟᱠᱚ ᱮᱢᱚᱜᱼᱟ ᱵᱟᱨ ᱯᱮ ᱠᱟᱹᱲᱪᱩ ᱡᱩᱴᱤ᱾ ᱤᱠᱷᱟᱹᱱ ᱱᱚᱝᱠᱟ ᱡᱚᱦᱚᱜ ᱜᱮ ᱱᱟᱦᱟᱜ ᱠᱚᱲᱟ ᱫᱚ ᱨᱟᱺᱰᱤ ᱵᱩᱰᱷᱤ ᱠᱟᱸᱛ ᱠᱚᱦᱚᱸ ᱠᱚ ᱦᱩᱴᱤᱡ᱾ ᱦᱳᱭ, ᱪᱮᱠᱟ ᱦᱩᱴᱤᱡᱟᱠᱚ ᱟᱫᱚ? ᱮᱭᱟ, ᱵᱩᱞ ᱠᱚᱜ ᱫᱚᱠᱚ᱾ ᱱᱚᱝᱠᱟ ᱠᱷᱟᱱ ᱵᱟᱢ ᱦᱩᱴᱤᱡᱟ᱾ ᱱᱮᱛᱟᱨ ᱫᱚ ᱠᱚᱲᱟ ᱠᱩᱲᱤ ᱟᱞᱚᱯᱮ ᱯᱟᱸᱡᱟ ᱵᱟᱲᱟ ᱠᱚᱣᱟ, ᱩᱛᱤ ᱥᱩᱛᱤ ᱵᱟᱪᱷᱟᱣ ᱠᱟᱱᱟ ᱠᱚ ᱦᱮᱨᱮᱞ᱾ ᱟᱪᱪᱷᱟ᱾ ᱱᱮᱛᱟᱨ ᱫᱚ ᱠᱚᱲᱟ ᱠᱩᱲᱤ ᱟᱞᱚᱯᱮ ᱯᱟᱸᱡᱟ ᱵᱟᱲᱟ ᱠᱚᱣᱟ, ᱩᱛᱤ ᱥᱩᱛᱤ ᱵᱟᱪᱷᱟᱣ ᱠᱟᱱᱟ ᱠᱚ ᱦᱮᱨᱮᱞ᱾ ᱚᱱᱟ ᱛᱮᱜᱮ ᱛᱚ ᱱᱚᱣᱟ ᱫᱤᱥᱚᱢ ᱨᱮ ᱧᱩᱨᱩᱜ ᱠᱟᱱᱟ ᱞᱟᱹᱴᱩ ᱞᱟᱹᱴᱩ ᱟᱨᱮᱞ᱾ ᱥᱤᱨᱯᱷᱟᱹ ᱥᱚᱲᱮ ᱡᱚᱢ ᱫᱚ ᱵᱚᱭᱦᱟ ᱧᱟᱢᱚᱜᱼᱟ ᱢᱤᱢᱤᱫ ᱠᱩᱴᱤ᱾ ᱥᱤᱨᱯᱷᱟᱹ ᱥᱚᱲᱮ ᱡᱚᱢ ᱫᱚ ᱵᱚᱭᱦᱟ ᱧᱟᱢᱚᱜ ᱠᱟᱱᱟ ᱠᱟᱹᱴᱤᱡ ᱠᱟᱹᱴᱤᱡ᱾ ᱦᱳᱭ᱾ ᱟᱨ ᱱᱚᱣᱟ ᱡᱚᱦᱚᱜ ᱫᱚ ᱯᱮᱨᱮᱡ ᱦᱚᱲᱢᱚ ᱵᱟᱹᱦᱩ ᱠᱩᱲᱤ ᱦᱚᱸ ᱦᱤᱡᱩᱜ ᱟᱠᱚ ᱞᱟᱹᱴᱤᱡ ᱞᱟᱹᱴᱤᱡ᱾ ᱥᱤᱨᱯᱷᱟᱹ ᱥᱚᱲᱮ ᱡᱚᱢ ᱫᱚ ᱠᱚᱲᱟ ᱵᱟᱠᱚ ᱮᱢᱚᱜᱼᱟ ᱵᱟᱨ ᱯᱮ ᱠᱟᱹᱲᱪᱩ ᱡᱩᱴᱤ᱾ ᱥᱤᱨᱯᱷᱟᱹ ᱥᱚᱲᱮ ᱡᱚᱢ ᱫᱚ ᱠᱚᱲᱟ ᱵᱟᱠᱚ ᱮᱢᱚᱜᱼᱟ ᱵᱟᱨ ᱯᱮ ᱠᱟᱹᱲᱪᱩ ᱡᱩᱴᱤ᱾ ᱤᱠᱷᱟᱹᱱ ᱱᱚᱝᱠᱟ ᱡᱚᱦᱚᱜ ᱜᱮ ᱱᱟᱦᱟᱜ ᱠᱚᱲᱟ ᱫᱚ ᱨᱟᱺᱰᱤ ᱵᱩᱰᱷᱤ ᱠᱟᱸᱛ ᱠᱚᱦᱚᱸ ᱠᱚ ᱦᱩᱴᱤᱡ᱾ ᱦᱳᱭ, ᱪᱮᱠᱟ ᱦᱩᱴᱤᱡᱟᱠᱚ ᱟᱫᱚ? ᱮᱭᱟ, ᱵᱩᱞ ᱠᱚᱜ ᱫᱚᱠᱚ᱾ ᱱᱚᱝᱠᱟ ᱠᱷᱟᱱ ᱵᱟᱢ ᱦᱩᱴᱤᱡᱟ᱾ ᱦᱩᱴᱤᱡᱟᱢ ᱞᱟᱹᱭᱟᱢ ᱠᱟᱱᱟ᱾ ᱢᱟᱱᱮ ᱢᱤᱫ ᱠᱩᱴᱤ ᱤᱭᱟᱹ ᱠᱷᱟᱹᱛᱤᱨ ᱟᱨ ᱜᱮ᱾ ᱵᱟᱠᱷᱟᱱ᱾ ᱟᱪᱪᱷᱟ᱾ ᱦᱩᱴᱤᱡ ᱩᱛᱟᱹᱨᱟᱢ᱾ ᱩᱱᱤ ᱢᱮᱱᱟ, ᱛᱟᱲᱟᱢ ᱛᱮ ᱡᱩᱫᱤᱢ ᱪᱟᱞᱟᱜ ᱠᱷᱟᱱ ᱢᱤᱢᱤᱫ ᱫᱤᱱ ᱥᱩᱱᱩᱢᱩᱡ ᱦᱚᱸᱠᱚ ᱜᱮᱫ ᱜᱮᱨ᱾ ᱜᱮᱫ ᱜᱮᱨᱟ᱾ ᱛᱟᱲᱟᱢ ᱛᱮ ᱡᱩᱫᱤᱢ ᱪᱟᱞᱟᱜ ᱠᱷᱟᱱ ᱢᱤᱢᱤᱫ ᱫᱤᱱ ᱥᱩᱱᱩᱢᱩᱡ ᱦᱚᱸᱠᱚ ᱜᱮᱫ ᱜᱮᱨ᱾ ᱟᱨ ᱪᱷᱟᱹᱰᱩᱭ ᱠᱩᱲᱤ ᱵᱟᱹᱦᱩᱢ ᱟᱹᱜᱩ ᱞᱮᱠᱷᱟᱱ ᱚᱲᱟᱜ ᱨᱮ ᱟᱭᱳ ᱵᱟᱵᱟ ᱦᱚᱸᱠᱚ ᱮᱜᱮᱨ᱾ ᱵᱟᱹᱠᱤ ᱪᱷᱟᱹᱰᱩᱭ ᱠᱩᱲᱤ ᱵᱟᱹᱦᱩᱢ ᱟᱹᱜᱩᱭᱟ, ᱫᱟᱠᱟ ᱫᱚ ᱯᱩᱸᱰ ᱜᱮ ᱫᱟᱠᱟᱭ᱾ ᱫᱟᱠᱟᱭ ᱵᱟᱠᱷᱟᱱ᱾ ᱪᱷᱟᱹᱰᱩᱭ ᱠᱩᱲᱤ ᱵᱟᱹᱦᱩᱢ ᱟᱹᱜᱩᱭᱟ, ᱫᱟᱠᱟ ᱫᱚ ᱯᱩᱸᱰ ᱜᱮ ᱫᱟᱠᱟᱭ᱾ ᱤᱠᱷᱟᱹᱱ ᱵᱟᱡᱟᱨ ᱱᱟᱞᱦᱟ ᱛᱟᱱᱟᱜ ᱮᱢ ᱵᱷᱮᱡᱟ ᱟᱠᱟᱫᱮ ᱠᱷᱟᱱ, ᱦᱮᱸ, ᱮᱴᱟᱜ ᱠᱩᱲᱤ ᱠᱷᱚᱱ ᱫᱚ ᱡᱟᱹᱥᱛᱤ ᱟᱨᱦᱚᱸᱭ ᱴᱟᱠᱟᱭ᱾ ᱦᱮᱸ, ᱪᱮᱫ ᱞᱮᱠᱟ ᱨᱮ ᱟᱫᱚᱭ ᱴᱟᱠᱟᱭᱟ? ᱮᱭᱟ, ᱩᱱᱤ ᱫᱚ ᱴᱷᱤᱠᱟᱹᱫᱟᱨ ᱠᱚ ᱥᱟᱞᱟᱜ, ᱡᱚᱛᱚ ᱴᱷᱤᱠᱟᱹᱫᱟᱨ ᱥᱟᱞᱟᱜ ᱮ ᱪᱤᱱᱦᱟᱹᱯ ᱠᱚᱜ ᱫᱚ᱾ ᱥᱤᱱᱤᱭᱚᱨ ᱵᱟᱞᱟ ᱩᱱᱤ ᱫᱚ ᱠᱟᱱᱟᱭ᱾ ᱰᱷᱮᱨ ᱜᱮ ᱧᱟᱢᱟᱭ᱾ ᱢᱟᱱᱮ ᱜᱚᱨᱟ, ᱩᱱᱠᱩ ᱞᱮᱵᱚᱨ ᱧᱟᱢ ᱛᱮ ᱨᱮᱦᱚᱸᱭ ᱰᱷᱮᱨ ᱫᱚᱨᱢᱟ ᱜᱮᱭᱟ᱾ ᱠᱚᱢᱤᱥᱚᱱᱮ ᱧᱟᱢᱟ᱾ ᱟᱨᱦᱚᱸ ᱚᱱᱟ ᱩᱴᱤ ᱧᱟᱢᱟᱭ᱾ ᱩᱱᱤ ᱢᱮᱱᱟ, ᱵᱟᱡᱟᱨ ᱠᱟᱹᱢᱤ ᱠᱩᱲᱤ ᱜᱮ ᱱᱮᱛᱟᱨ ᱯᱷᱳᱱ ᱛᱮᱫᱚ ᱠᱚ ᱵᱤᱡᱤᱜ ᱠᱟᱱ᱾ ᱦᱮᱸ᱾ ᱟᱨ ᱯᱷᱳᱱ ᱟᱛᱮᱱ ᱟᱛᱮᱱ ᱛᱮ ᱱᱮᱛᱟᱨ ᱠᱩᱲᱤ ᱦᱚᱴᱚᱜ ᱠᱚᱠᱚ ᱠᱚᱨᱮ ᱪᱟᱵᱟᱜ ᱠᱟᱱ᱾ ᱟᱪᱪᱷᱟ᱾ ᱩᱱᱤ ᱢᱮᱱᱟ, ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱥᱟᱹᱨᱤ ᱜᱮ ᱫᱚᱭᱟ᱾ ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱟᱨ ᱰᱟᱠᱛᱚᱨ ᱠᱷᱟᱱᱟ ᱨᱮ ᱜᱤᱫᱽᱨᱟᱹ ᱦᱩᱭᱩᱜ ᱠᱚᱲᱟ ᱵᱚᱞᱚᱱ ᱫᱚ ᱢᱟᱱᱟ᱾ ᱪᱮᱫ ᱞᱮᱠᱟᱨᱮ ᱢᱟᱱᱟ? ᱠᱚᱲᱟ ᱫᱚ ᱵᱟᱠᱚ ᱵᱚᱞᱚ ᱦᱚᱪᱚᱣᱟᱭᱟ᱾ ᱰᱟᱠᱛᱚᱨ ᱠᱷᱟᱱᱟ ᱨᱮ? ᱮᱭᱟ, ᱤᱧ ᱵᱟᱠᱷᱟᱨᱤᱡ ᱵᱟᱹᱦᱩ ᱜᱮ ᱱᱟᱦᱟᱜ ᱤᱧ ᱤᱫᱤ ᱟᱠᱟᱫᱮᱭᱟ᱾ ᱯᱨᱚᱛᱷᱚᱢ ᱜᱤᱫᱽᱨᱟᱹᱭ ᱦᱩᱭᱩᱜ ᱠᱟᱱᱟ᱾ ᱦᱳᱭ᱾ ᱯᱨᱚᱛᱷᱚᱢ ᱜᱤᱫᱽᱨᱟᱹ ᱡᱚᱦᱚᱜ ᱢᱟ ᱟᱯᱱᱟᱨ ᱢᱟ ᱥᱟᱞᱟᱥ ᱫᱚ ᱠᱷᱩᱵ ᱨᱟᱹᱥᱠᱟᱹ ᱵᱩᱡᱷᱟᱹᱜ ᱫᱚ᱾ ᱟᱹᱰᱤ ᱨᱟᱹᱥᱠᱟᱹ᱾ ᱯᱨᱚᱛᱷᱚᱢ ᱜᱤᱫᱽᱨᱟᱹ ᱟᱯᱟᱛᱚᱜ ᱫᱚ ᱛᱟᱞᱟᱝ ᱠᱷᱩᱵ ᱨᱟᱹᱥᱠᱟᱹ᱾ ᱱᱟᱣᱟ ᱱᱟᱣᱟ ᱚᱸᱰᱟ ᱠᱷᱩᱵ ᱡᱳᱨᱮᱢ ᱧᱟᱢᱟ᱾ ᱚᱱᱟ ᱫᱚ ᱱᱟᱦᱟᱜ ᱜᱤᱫᱽᱨᱟᱹ ᱫᱚᱭ ᱡᱚᱢᱮᱫ ᱛᱮ, ᱟᱯᱱᱟᱨᱮᱢ ᱢᱚᱪᱲᱟᱣ ᱠᱟᱜ ᱠᱟᱱᱟ᱾ ᱞᱟᱹᱭᱟᱢ ᱠᱟᱹᱱᱟᱹᱧ, ᱯᱨᱚᱛᱷᱚᱢ ᱜᱤᱫᱽᱨᱟᱹ ᱟᱯᱟᱛᱚᱜ ᱞᱟᱹᱭᱟᱢ ᱠᱟᱹᱱᱟᱹᱧ, ᱤᱫᱤ ᱠᱮᱫᱮᱭᱟᱞᱮ ᱢᱮᱰᱤᱠᱟᱞ᱾ ᱦᱳᱭ᱾ ᱟᱫᱚ ᱤᱧ ᱫᱚᱧ ᱠᱩᱥᱤᱜ ᱠᱟᱱᱟ, ᱜᱤᱫᱽᱨᱟᱹ ᱱᱟᱦᱟᱜ ᱮ ᱵᱟᱵᱟ ᱟᱹᱧᱟ ᱢᱮᱱᱮᱫ᱾ ᱦᱮᱸ᱾ ᱱᱤᱛᱚᱜ ᱫᱚᱧ ᱜᱤᱫᱽᱨᱟᱹ ᱟᱯᱟᱛᱮᱱᱟ ᱚᱱᱠᱟᱭ᱾ ᱟᱪᱪᱷᱟ᱾ ᱦᱚᱸ, ᱵᱟᱢ ᱜᱤᱫᱽᱨᱟᱹ ᱟᱯᱟᱛᱚᱜ ᱛᱮᱦᱚᱸ ᱭᱟ ᱡᱚᱛᱚ ᱠᱚ ᱢᱮᱛᱟᱢᱟ, "ᱢᱟᱹᱡᱷᱤ ᱵᱟᱹᱵᱩ, ᱢᱟᱹᱡᱷᱤ ᱵᱟᱹᱵᱩ", ᱚᱱᱠᱟᱢ ᱱᱟᱦᱟᱜ᱾ ᱢᱟᱹᱡᱷᱤ ᱢᱟ ᱵᱟᱠᱚ ᱢᱮᱱ ᱩᱛᱟᱹᱨᱟ᱾ ᱟᱪᱪᱷᱟ, ᱟᱪᱪᱷᱟ᱾ ᱮᱱᱠᱷᱟᱱ ᱚᱱᱛᱮ ᱦᱚᱸᱢ ᱟᱹᱲᱤᱥᱚᱜᱼᱟ᱾ ᱟᱹᱲᱤᱥᱚᱜ᱾ ᱛᱟᱭᱚᱢ ᱞᱟᱹᱭᱟᱢ ᱠᱟᱹᱱᱟᱹᱧ, ᱢᱮᱱᱮᱫ, ᱦᱟᱯᱮ ᱤᱧᱤᱡ ᱜᱤᱫᱽᱨᱟᱹ ᱫᱚᱧ ᱧᱮᱞᱮ ᱜᱮᱭᱟ, ᱢᱮᱱᱮᱫ᱾ ᱦᱮᱸ᱾ ᱠᱩᱲᱤ ᱜᱤᱫᱽᱨᱟᱹ ᱠᱟᱱᱟᱭ ᱪᱮ ᱠᱚᱲᱟ ᱜᱤᱫᱽᱨᱟᱹ ᱠᱟᱱᱟᱭ, ᱡᱚᱱᱢᱚ ᱛᱚᱨᱟ ᱵᱟᱭ ᱧᱮᱞ ᱥᱟᱱᱟᱢ ᱛᱮ᱾ ᱧᱮᱞ ᱥᱟᱱᱟᱢ ᱜᱮᱭᱟ᱾ ᱮᱱᱠᱷᱟᱱ ᱤᱧ ᱵᱚᱞᱚ ᱜᱚᱫ ᱟᱠᱟᱱᱟ ᱤᱧ ᱦᱚᱸ ᱟᱛᱨᱟ᱾ ᱦᱮᱸ᱾ ᱤᱱᱟᱹᱜ ᱠᱷᱟᱱ ᱜᱮ ᱠᱚ ᱰᱷᱟᱠᱟ ᱛᱩᱫ ᱠᱤᱫᱤᱧ ᱫᱮᱭᱟ᱾ ᱪᱮᱫ ᱠᱚ ᱢᱮᱱᱮᱫ? ᱩᱱᱠᱩ ᱯᱩᱸᱰ ᱫᱚᱛᱚ ᱠᱚ ᱠᱩᱲᱤ᱾ ᱦᱳᱭ, ᱪᱮᱫ ᱠᱚ ᱥᱚᱸᱜᱮ ᱠᱚ ᱰᱷᱟᱠᱟ ᱛᱩᱫ ᱠᱤᱫᱤᱧᱟ᱾ ᱢᱮᱱᱟ ᱠᱚ, "ᱠᱚᱲᱟ ᱫᱚ ᱵᱟᱝᱟ ᱱᱚᱰᱮ ᱫᱚ᱾ ᱠᱚᱲᱟ ᱫᱚ ᱵᱟᱝᱟ᱾" ᱟᱫᱚ ᱱᱳ ᱮᱱᱴᱨᱤ᱾ ᱤᱧ ᱵᱟᱹᱦᱩ ᱠᱟᱱ ᱫᱚᱭ᱾ ᱟᱢ ᱵᱟᱹᱦᱩ ᱛᱟᱭ, ᱡᱟᱦᱟᱸᱭ ᱵᱟᱹᱦᱩ ᱛᱟᱭ, ᱚᱰᱚᱠᱚᱜ ᱢᱮ, ᱢᱮᱛᱟᱹᱧ ᱠᱟᱱᱟ ᱠᱚ᱾ ᱚᱱᱠᱟ ᱠᱚ ᱢᱮᱛᱟᱫ ᱢᱮ᱾ ᱚᱰᱚᱠ ᱩᱛᱟᱹᱨ ᱮᱱᱟᱹᱧ ᱛᱟᱭᱚᱢ᱾ ᱟᱪᱪᱷᱟ᱾ ᱩᱱᱤ ᱢᱮᱱᱟ, ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱟᱠᱷᱟᱱ᱾ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱩᱰᱷᱤ ᱠᱟᱛᱮᱢ ᱨᱟᱺᱰᱤᱜ ᱨᱮᱦᱚᱸ ᱦᱮᱨᱮᱞ ᱫᱚᱢ ᱫᱚᱨᱠᱟᱨ ᱜᱮᱭᱟ᱾ ᱦᱮᱸ, ᱦᱮᱨᱮᱞ ᱫᱚ ᱟᱫᱚᱭ ᱪᱤᱠᱟᱹᱭᱟ? ᱭᱟ, ᱵᱩᱥᱩᱵ ᱚᱲᱟᱜ ᱠᱷᱟᱱ ᱚᱠᱚᱭ ᱫᱟᱞᱚᱵ ᱟᱭ? ᱵᱩᱥᱩᱵ ᱚᱲᱟᱜ ᱫᱟᱞᱚᱵ ᱮ ᱢᱩᱥᱠᱤᱞᱚᱜᱼᱟ᱾ ᱢᱟᱱᱮ ᱠᱚᱲᱟ ᱢᱟ ᱫᱚᱨᱠᱟᱨ ᱜᱮᱭᱟ᱾ ᱫᱚᱨᱠᱟᱨ ᱜᱮᱭᱟ᱾ ᱟᱪᱪᱷᱟ, ᱠᱩᱲᱤ ᱞᱟᱝ ᱥᱮᱨᱮᱧ ᱧᱚᱜ ᱟᱹᱠᱤᱱᱟ᱾ ᱚᱦᱚ᱾ ᱟᱹᱛᱩ ᱫᱤᱥᱚᱢ ᱵᱟᱡᱟᱨ ᱨᱮᱱ ᱦᱚᱲ ᱡᱚᱛᱚ ᱠᱚ ᱟᱡᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ᱾ ᱟᱹᱛᱩ ᱫᱤᱥᱚᱢ ᱵᱟᱡᱟᱨ ᱨᱮᱱ ᱦᱚᱲ ᱡᱚᱛᱚ ᱠᱚ ᱟᱡᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ, ᱰᱟᱺᱜᱩᱣᱟᱹ ᱠᱩᱲᱤ ᱠᱚᱲᱟ ᱡᱚᱛᱚ ᱠᱚ ᱫᱷᱟᱹᱛᱩ ᱵᱮᱢᱟᱨᱮᱱ᱾ ᱱᱟᱦᱟᱜ ᱱᱮᱛᱟᱨᱟᱜ ᱚᱞᱚᱜ ᱠᱩᱲᱤ ᱰᱚᱨᱟ ᱫᱚᱠᱚ ᱢᱟᱞᱚᱴᱮᱱ, ᱱᱟᱦᱟᱜ ᱱᱮᱛᱟᱨᱟᱜ ᱡᱚᱛᱚ ᱪᱟᱹᱥᱤ ᱦᱩᱲᱩ ᱠᱚ ᱞᱚᱞᱟᱴᱮᱱ, ᱱᱟᱦᱟᱜ ᱱᱮᱛᱟᱨᱟᱜ ᱡᱚᱛᱚ ᱪᱟᱹᱥᱤ ᱦᱩᱲᱩ ᱠᱚ ᱞᱚᱞᱟᱴᱮᱱ᱾ ᱥᱮᱵᱮ ᱨᱮ, ᱥᱮᱵᱮ ᱨᱮ, ᱥᱮᱵᱮ! ᱰᱚᱨᱟ ᱫᱚᱠᱚ ᱢᱟᱞᱚᱴᱮᱱ, ᱱᱟᱦᱟᱜ ᱱᱮᱛᱟᱨᱟᱜ ᱡᱚᱛᱚ ᱪᱟᱹᱥᱤ ᱦᱩᱲᱩ ᱠᱚ ᱞᱚᱞᱟᱴᱮᱱ, ᱱᱟᱦᱟᱜ ᱱᱮᱛᱟᱨᱟᱜ ᱡᱚᱛᱚ ᱪᱟᱹᱥᱤ ᱦᱩᱲᱩ ᱠᱚ ᱞᱚᱞᱟᱴᱮᱱ᱾ ᱱᱟᱦᱟᱜ ᱱᱮᱛᱟᱨᱟᱜ ᱚᱞᱚᱜ ᱠᱩᱲᱤ ᱰᱚᱨᱟ ᱠᱷᱚᱨᱟ ᱫᱚᱠᱚ ᱢᱟᱞᱚᱴᱮᱫ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱫ᱾ ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱫ᱾ ᱱᱟᱦᱟᱜ ᱱᱮᱛᱟᱨ ᱚᱞᱚᱜ ᱠᱩᱲᱤ ᱰᱚᱨᱟ ᱫᱚᱠᱚ ᱢᱟᱞᱚᱴᱮᱫ, ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱫ᱾ ᱱᱟᱦᱟᱜ ᱱᱮᱛᱟᱨ ᱡᱚᱛᱚ ᱪᱟᱹᱥᱤ ᱦᱩᱲᱩ ᱠᱚ ᱞᱚᱞᱟᱴᱮᱫ᱾ ᱦᱮᱲᱦᱮᱫ ᱛᱤᱠᱤ ᱵᱟᱝ ᱦᱩᱭᱩᱜ ᱠᱟᱱᱟ, ᱪᱟᱣᱞᱮ ᱱᱮᱛᱟᱨ ᱧᱟᱢᱚᱜ ᱠᱟᱱ, ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ ᱦᱮᱲᱦᱮᱫ ᱛᱤᱠᱤ ᱵᱟᱝ ᱦᱩᱭᱩᱜ ᱠᱟᱱᱟ, ᱪᱟᱣᱞᱮ ᱱᱮᱛᱟᱨ ᱧᱟᱢᱚᱜ ᱠᱟᱱ, ᱡᱚᱢ ᱫᱚᱵᱚᱱ ᱡᱚᱢᱮᱫ ᱵᱟᱹᱠᱤ ᱫᱟᱲᱮ ᱠᱚᱢᱚᱜ ᱠᱟᱱ᱾ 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 ᱵᱩᱨᱥᱤ ᱵᱤᱞᱤ ᱦᱩᱸᱰᱟᱹ ᱡᱤᱞ ᱵᱟᱭ ᱡᱚᱢ ᱨᱮᱦᱚᱸ ᱥᱮᱛᱟ᱾ ᱵᱩᱨᱥᱤ ᱵᱤᱞᱤ ᱦᱩᱸᱰᱟᱹ ᱡᱤᱞ ᱵᱟᱭ ᱡᱚᱢ ᱨᱮᱦᱚᱸ ᱥᱮᱛᱟ, ᱟᱢ ᱥᱩᱨ ᱨᱮ ᱦᱤᱡᱩᱜ ᱠᱷᱟᱱ ᱢᱮᱛᱟᱭ ᱜᱮᱭᱟᱢ ᱦᱟᱹᱲᱤ᱾ ᱦᱟᱹᱲᱤ? ᱵᱮᱥ ᱵᱷᱤᱛ ᱯᱤᱸᱰᱟᱹ ᱛᱟᱦᱮᱱ ᱨᱮᱦᱚᱸ ᱥᱮᱛᱟ, ᱡᱟᱸᱜᱟ ᱛᱩᱞ ᱟᱛᱮ ᱠᱚ ᱡᱟᱹᱲᱤ᱾ ᱟᱪᱪᱷᱟ, ᱥᱮᱛᱟ ᱫᱚ ᱪᱮᱫ ᱠᱷᱟᱹᱛᱤᱨ ᱚᱱᱟ ᱡᱟᱸᱜᱟ ᱛᱩᱞ ᱚᱱᱟ ᱰᱷᱤᱝᱠᱩᱲ ᱥᱤᱥᱴᱮᱢ ᱫᱚ ᱛᱟᱠᱚ ᱢᱮᱱᱟᱜᱼᱟ? ᱥᱮᱛᱟ? ᱦᱮᱸ, ᱦᱳᱭ᱾ ᱚᱱᱟ ᱫᱚ ᱢᱤᱫᱴᱟᱝ ᱱᱮᱛᱟᱭ ᱵᱮᱱᱟᱣ ᱦᱚᱴᱚᱣᱟᱫ ᱠᱚ ᱛᱟᱦᱮᱸᱫ᱾ ᱟᱪᱪᱷᱟ, ᱢᱟᱲᱟᱝ ᱠᱷᱚᱱ ᱜᱮ ᱚᱱᱟ ᱨᱟᱭ ᱫᱚ ᱛᱟᱠᱚ ᱛᱟᱦᱮᱸ ᱠᱟᱱᱟ ᱪᱮ ᱱᱮᱛᱟᱨ ᱱᱚᱣᱟ ᱫᱚ ᱱᱟᱣᱟ ᱢᱚᱰᱮᱞ? ᱢᱟᱲᱟᱝ ᱫᱚ ᱚᱱᱟ ᱨᱟᱭ ᱠᱚᱫᱚ ᱵᱟᱝ ᱛᱟᱦᱮᱸ ᱠᱟᱱᱟ᱾ ᱢᱟᱲᱟᱝ ᱫᱚ ᱴᱷᱤᱠ ᱜᱮ ᱛᱟᱦᱮᱸ ᱠᱟᱱᱟ᱾ ᱴᱷᱤᱠ ᱜᱮ᱾ ᱤᱧ ᱛᱟᱞᱟᱝ ᱱᱚᱣᱟ ᱪᱮᱫ ᱞᱮᱠᱟᱨᱤᱧ ᱪᱮᱫ ᱠᱮᱜᱼᱟ ᱚᱱᱟ ᱨᱟᱭ ᱠᱚ? ᱦᱮᱸ᱾ ᱤᱧ ᱫᱚ ᱛᱟᱞᱟᱝ ᱥᱮᱛᱟ ᱥᱟᱞᱟᱜ ᱤᱧ ᱵᱟᱯᱞᱟ ᱞᱮᱱᱟ᱾ ᱟᱢ? ᱦᱮᱸ᱾ ᱯᱩᱨᱟᱹ ᱫᱚᱝ ᱮᱱᱮᱡ ᱠᱚ ᱦᱩᱭ ᱞᱮᱱᱟ? ᱡᱚᱛᱚᱣᱟᱜ᱾ ᱤᱛᱩᱫ ᱥᱤᱸᱫᱩᱨ ᱠᱚ? ᱦᱚᱸ᱾ ᱚᱦᱚ᱾ ᱟᱪᱪᱷᱟ, ᱦᱮᱸᱭᱟ᱾ ᱦᱮᱸ᱾ ᱡᱮᱛᱮ ᱵᱮᱲᱮ ᱟᱹᱵᱤᱱ ᱩᱱᱤ ᱥᱮᱛᱟ ᱥᱟᱞᱟᱜ ᱠᱚ ᱵᱟᱯᱞᱟ ᱠᱮᱫ ᱵᱤᱱᱟ᱾ ᱦᱳᱭ᱾ ᱟᱪᱪᱷᱟ, ᱩᱱᱤ ᱥᱮᱛᱟ ᱥᱟᱞᱟᱜ ᱫᱚᱠᱚ ᱜᱟᱹᱴ ᱢᱤᱫ ᱞᱮᱫ ᱵᱤᱱᱟ ᱪᱮ ᱵᱟᱝᱟ? ᱩᱱᱤ ᱥᱟᱞᱟᱜ ᱪᱟ ᱠᱚ ᱜᱟᱹᱴ ᱢᱤᱫ ᱭᱟ, ᱫᱚᱝ ᱮᱱᱮᱡ ᱡᱚᱦᱚᱜ ᱯᱨᱚᱛᱷᱚᱢ ᱱᱟᱣᱟ ᱵᱟᱹᱦᱩ ᱡᱟᱶᱟᱭ ᱫᱚ ᱯᱮ ᱢᱟᱰᱟᱨ ᱠᱚ ᱟᱹᱪᱩᱨ ᱠᱚᱫᱚ᱾ ᱟᱫᱚ ᱩᱱᱤ ᱢᱟ ᱞᱩᱜᱽᱲᱤ ᱢᱟ ᱵᱟᱹᱱᱩᱜ ᱫᱚ᱾ ᱟᱹᱰᱤ ᱢᱩᱥᱠᱤᱞ᱾ ᱦᱮᱸ᱾ ᱮᱱᱠᱷᱟᱱ ᱛᱚᱵᱮ ᱡᱟᱦᱟᱸ ᱛᱤᱱᱟᱹᱜ ᱫᱚᱝ ᱮᱱᱮᱡ ᱦᱚᱲ ᱫᱚ ᱟᱢ ᱵᱟᱹᱦᱩ ᱜᱮᱠᱚ ᱠᱚᱭᱚᱜ ᱟᱠᱟᱫᱮᱭᱟ᱾ ᱱᱟᱣᱟ ᱵᱟᱹᱦᱩ ᱫᱚᱠᱚ ᱠᱚᱭᱚᱜ ᱠᱚᱜᱮᱭᱟ, ᱡᱟᱦᱟᱸ ᱠᱷᱚᱱ ᱜᱮ ᱟᱹᱜᱩᱭᱮᱢ ᱥᱮ᱾ ᱵᱩᱰᱷᱤ ᱵᱩᱰᱷᱤ ᱮᱢ ᱟᱹᱜᱩᱭ ᱨᱮᱦᱚᱸ ᱱᱟᱣᱟ ᱵᱟᱹᱦᱩ ᱫᱚᱠᱚ ᱠᱚᱭᱚᱜ ᱜᱮᱭᱟ᱾ ᱟᱪᱪᱷᱟ, ᱵᱟᱭ ᱠᱟᱸᱭ ᱠᱩᱭ ᱵᱟᱲᱟ ᱞᱮᱱᱟ ᱪᱟ? ᱵᱟᱝᱟ᱾ ᱤᱧ ᱫᱩᱧ ᱢᱮᱱᱟ ᱯᱟᱪᱷᱮ ᱱᱟᱣᱟ ᱱᱟᱣᱟ ᱫᱚ ᱥᱚᱠᱛᱚ ᱪᱟ ᱵᱷᱩᱜᱟᱜ ᱢᱮ᱾ ᱵᱟᱝᱟ᱾ ᱵᱟᱭ ᱵᱷᱩᱜ ᱵᱟᱲᱟ? ᱵᱟᱭ ᱠᱟᱸᱭ ᱠᱩᱭ ᱵᱟᱲᱟ ᱞᱮᱱᱟ᱾ ᱫᱚᱝ ᱮᱱᱮᱡ ᱠᱚ ᱡᱚᱛᱚᱣᱟᱜ ᱜᱮ ᱦᱩᱭ ᱞᱮᱱ ᱛᱟᱦᱮᱸᱫ᱾ ᱛᱟᱭᱚᱢ ᱩᱱᱤ ᱫᱚ ᱞᱟᱹᱭᱟᱢ ᱠᱟᱹᱱᱟᱹᱧ, ᱢᱟᱹᱱᱢᱤ, ᱟᱵᱚ ᱢᱟᱹᱱᱢᱤ ᱥᱟᱞᱟᱜ ᱟᱹᱰᱤ ᱛᱮᱫ ᱥᱩᱞᱩᱠ ᱢᱩᱞᱩᱠ ᱛᱟᱭ ᱛᱟᱦᱮᱸ ᱠᱟᱱᱟ᱾ ᱟᱪᱪᱷᱟ᱾ ᱩᱱᱤ ᱱᱮᱛᱟ᱾ ᱪᱮᱫ ᱞᱮᱠᱟᱨᱮ? ᱩᱱᱤ ᱫᱚ ᱥᱮᱸᱫᱽᱨᱟ ᱠᱚᱭ ᱪᱟᱞᱟᱜᱼᱟ᱾ ᱚᱠᱚᱭ? ᱩᱱᱤ ᱱᱟᱦᱟᱜ᱾ ᱩᱱᱤ ᱵᱟᱹᱦᱩᱢ ᱟᱹᱜᱩ ᱞᱮᱫᱮ? ᱵᱟᱝᱟ, ᱩᱱᱤ ᱫᱚ ᱵᱟᱝᱟ, ᱢᱤᱫᱴᱟᱝ ᱱᱮᱛᱟ ᱱᱟᱦᱟᱜ᱾ ᱚᱦᱚ, ᱟᱠᱚ ᱵᱷᱤᱛᱨᱤ ᱨᱤᱱᱤᱡ ᱱᱟᱦᱟᱜ᱾ ᱟᱠᱚ ᱵᱷᱤᱛᱨᱤ ᱨᱤᱱᱤᱡ᱾ ᱤᱧ ᱵᱟᱹᱦᱩ ᱫᱚ ᱱᱚᱣᱟ ᱫᱚ ᱞᱟᱹᱭ ᱜᱮ ᱞᱟᱹᱭᱟᱹᱧ ᱠᱟᱱᱟᱭ᱾ ᱚᱦᱚ, ᱞᱟᱹᱭᱟᱢ ᱠᱟᱱᱟ᱾ ᱟᱨᱦᱚᱸ ᱢᱤᱫᱴᱟᱝ ᱱᱮᱛᱟᱭ ᱛᱟᱦᱮᱸ ᱠᱟᱱᱟ᱾ ᱟᱪᱪᱷᱟ᱾ ᱩᱱᱤ ᱱᱮᱛᱟᱣᱟᱜ ᱧᱩᱛᱩᱢ ᱫᱚ ᱦᱩᱭᱩᱜ ᱠᱟᱱᱟ ᱵᱷᱟᱜᱚ ᱵᱟᱹᱵᱩ᱾ ᱵᱷᱟᱜᱚ? ᱦᱮᱸ᱾ ᱚᱦᱚ᱾ ᱢᱟᱱᱮ ᱥᱮᱸᱫᱽᱨᱟ ᱠᱟᱨᱠᱟ ᱨᱮ ᱠᱩᱞᱟᱹᱭ ᱢᱟᱨᱟᱜ ᱮ ᱜᱚᱡ ᱠᱚᱣᱟ᱾ ᱦᱮᱸ᱾ ᱮᱠᱞᱟ ᱫᱚ ᱵᱟᱭ ᱡᱚᱢ ᱠᱚᱣᱟ, ᱟᱵᱚ ᱢᱟᱹᱱᱢᱤ ᱫᱚᱭ ᱦᱟᱹᱴᱤᱧ ᱟᱠᱚ ᱜᱮᱭᱟ᱾ ᱟᱪᱪᱷᱟ᱾ ᱟᱪᱪᱷᱟ, ᱥᱟᱹᱞ ᱥᱟᱨᱟᱢ ᱠᱚᱠᱚ ᱜᱚᱡ ᱠᱚᱣᱟ᱾ ᱦᱮᱸ᱾ ᱩᱱᱤᱭᱟᱜ ᱵᱷᱟᱜᱽ ᱫᱚ ᱜᱚᱜ ᱠᱟᱛᱮ ᱚᱲᱟᱜ ᱠᱚ ᱥᱮᱴᱮᱨ ᱛᱟᱨᱟ ᱠᱟᱜᱼᱟ᱾ ᱩᱱᱤ ᱥᱮᱛᱟ ᱦᱟᱸᱜ᱾ ᱩᱱᱤᱭᱟᱜ ᱧᱩᱛᱩᱢ ᱫᱚ ᱟᱹᱛᱩ ᱵᱟᱦᱮᱨ ᱨᱮ ᱱᱚᱣᱟ ᱥᱟᱹᱨᱤ ᱥᱚᱨᱦᱟᱭ ᱠᱚᱨᱮ ᱵᱚᱱ ᱢᱮᱱ ᱧᱚᱜᱟ᱾ ᱮᱱᱠᱷᱟᱱ ᱫᱚ ᱟᱹᱰᱤ ᱧᱩᱛᱩᱢᱟᱱ ᱦᱚᱲ ᱠᱟᱱᱟᱭ᱾ ᱟᱹᱰᱤ ᱧᱩᱛᱩᱢᱟᱱ ᱦᱚᱲ ᱠᱟᱱᱟᱭ᱾ ᱴᱷᱤᱠᱟᱹ ᱠᱮᱜ ᱟᱹᱧ᱾ ᱟᱹᱰᱤ ᱧᱩᱛᱩᱢᱟᱱ᱾ ᱥᱟᱹᱨᱤ ᱥᱚᱨᱦᱟᱭ ᱠᱚᱨᱮ ᱩᱱᱤᱭᱟᱜ ᱧᱩᱛᱩᱢ ᱫᱚ ᱟᱫᱚ ᱢᱩᱬ ᱧᱩᱛᱩᱢ ᱵᱚᱱ ᱢᱮᱱᱟ᱾ ᱢᱩᱬ ᱧᱩᱛᱩᱢ ᱵᱚᱱ ᱢᱮᱱᱟ᱾ ᱡᱟᱛᱨᱟ ᱯᱟᱹᱴᱤ ᱵᱟᱹᱨᱤᱵᱮᱲᱟ, ᱟᱹᱵᱤᱱᱟᱜ ᱥᱴᱮᱡᱽ ᱵᱤᱱ ᱦᱟᱢᱮᱴᱟ᱾ ᱟᱫᱚ ᱩᱱᱤ ᱫᱚ ᱚᱱᱠᱟᱱ ᱧᱩᱛᱩᱢᱟᱱ ᱥᱮᱛᱟᱭ ᱛᱟᱦᱮᱸ ᱠᱟᱱᱟ᱾ ᱦᱮᱸ᱾ ᱵᱟᱯᱞᱟ ᱵᱟᱦᱟ ᱨᱮᱭᱟᱜ ᱡᱚᱛᱚᱣᱟᱜ ᱨᱟᱡᱽᱱᱤᱛᱤ ᱩᱱᱤ ᱜᱮ ᱠᱚᱨᱟᱣ ᱞᱮᱫ ᱛᱟᱠᱚᱣᱟᱭ᱾ ᱢᱟᱱᱮ ᱟᱠᱚ ᱥᱮᱛᱟ ᱥᱚᱢᱟᱡᱽ ᱨᱮᱭᱟᱜ? ᱦᱮᱸ᱾ ᱪᱮᱫ ᱞᱮᱠᱟᱭ ᱛᱚᱞ ᱞᱮᱫᱼᱟ? ᱢᱮᱱᱮᱫᱼᱟ, ᱟᱵᱚ ᱢᱟ ᱵᱟᱹᱵᱩ ᱱᱚᱜᱼᱚ ᱱᱚᱝᱠᱟ ᱧᱟᱢ ᱪᱟᱞ ᱠᱷᱚᱨᱚᱪ᱾ ᱦᱚᱸ᱾ ᱢᱮᱱᱮᱫᱼᱟ, ᱵᱟᱯᱞᱟᱜ ᱨᱮᱦᱚᱸ ᱯᱮ ᱵᱚᱪᱷᱚᱨ ᱫᱤᱱ ᱨᱮ ᱢᱤᱫ ᱪᱟᱸᱫᱚ ᱜᱮᱯᱮ ᱵᱟᱯᱞᱟ ᱫᱟᱲᱮᱭᱟᱜᱼᱟ᱾ ᱢᱤᱫ ᱪᱟᱸᱫᱚ? ᱦᱮᱸ᱾ ᱚᱠᱟ ᱪᱟᱸᱫᱚ ᱟᱫᱚ ᱠᱚ ᱵᱟᱯᱞᱟᱜᱼᱟ? ᱩᱱᱠᱩ ᱫᱚ ᱵᱷᱟᱫᱚᱨ ᱵᱚᱸᱜᱟ᱾ ᱚᱦᱚ᱾ ᱟᱪᱪᱷᱟ, ᱱᱮᱥ ᱪᱟᱞᱟᱣᱮᱱ ᱵᱷᱟᱫᱚᱨ ᱡᱚᱦᱚᱜ ᱜᱮ ᱛᱟᱭ ᱛᱚᱵᱮᱧ ᱧᱮᱞ ᱞᱮᱫ ᱠᱚ, ᱠᱷᱩᱵ ᱥᱟᱸᱜᱮ ᱛᱟᱞᱟᱝ ᱠᱚ ᱡᱚᱴᱟᱣ ᱟᱠᱟᱱᱟ ᱥᱮᱛᱟ᱾ ᱟᱪᱪᱷᱟ᱾ ᱠᱩᱲᱤ ᱥᱮᱛᱟ ᱠᱚ, ᱠᱚᱲᱟ ᱥᱮᱛᱟ ᱠᱚ, ᱠᱷᱟᱹᱞᱤ ᱠᱚ ᱫᱟᱹᱲ ᱤᱫᱤᱭᱮᱫᱼᱟ ᱠᱚ, ᱠᱷᱩᱧᱪᱩᱲ ᱤᱫᱤᱭᱮᱫᱼᱟ ᱠᱚ ᱨᱟᱹᱥᱠᱟᱹ ᱛᱮ ᱯᱟᱞᱮ᱾ ᱦᱮᱸ᱾ ᱩᱱᱠᱩ ᱫᱚ ᱵᱷᱚᱡᱤ ᱡᱚᱢ ᱵᱟᱝ ᱫᱚᱠᱚ ᱥᱮᱱᱚᱜ ᱠᱟᱱᱟ, ᱵᱟᱯᱞᱟᱜ ᱠᱟᱱ ᱫᱚᱠᱚ᱾ ᱵᱷᱟᱫᱚᱨ ᱵᱚᱸᱜᱟ ᱢᱟ ᱡᱚᱱᱚᱲᱟ ᱵᱤᱞᱤᱜᱼᱟ᱾ ᱩᱱ ᱡᱚᱠᱷᱟ ᱟᱠᱚ ᱠᱚ ᱵᱟᱯᱞᱟᱜᱼᱟ᱾ ᱩᱱ ᱡᱚᱠᱷᱟ ᱛᱟᱭᱚᱢ ᱵᱷᱟᱹᱭ ᱢᱤᱫ ᱫᱤᱱ ᱟᱵᱚ ᱞᱮᱠᱟ ᱱᱚᱰᱮ ᱛᱮᱦᱮᱧ ᱵᱚᱱ ᱦᱮᱡ ᱟᱠᱟᱱ ᱞᱮᱠᱟ ᱱᱟᱣᱟ ᱡᱟᱭᱜᱟᱭ ᱪᱟᱞᱟᱣ ᱟᱠᱟᱱᱟ᱾ ᱩᱱᱤ ᱥᱮᱛᱟ? ᱦᱳᱭ, ᱱᱮᱛᱟ ᱱᱟᱦᱟᱜ ᱡᱟᱦᱟᱸ᱾ ᱪᱟᱞᱟᱣ ᱟᱠᱟᱱ ᱠᱷᱟᱱᱮ ᱢᱮᱛᱟ ᱠᱟᱱᱟ, "ᱟᱪᱪᱷᱟ, ᱵᱟᱹᱵᱩ ᱠᱚᱲᱟ, ᱚᱯᱥᱚᱨᱚᱜ ᱫᱚ ᱤᱱᱟᱹ ᱠᱟᱸᱛ ᱫᱟᱱᱟᱝ ᱥᱮᱫ ᱪᱟᱞᱟᱜ ᱵᱤᱱ" ᱠᱚ ᱢᱮᱛᱟᱭ ᱠᱟᱱᱟ᱾ ᱚᱱᱠᱟ ᱠᱚ ᱞᱟᱹᱭᱟᱭ ᱦᱳᱭ, ᱠᱟᱱᱟ᱾ ᱨᱟᱪᱟ ᱛᱮ ᱱᱟᱦᱟᱜ᱾ ᱱᱟᱣᱟ ᱦᱚᱲ ᱫᱚ᱾ ᱦᱮᱸ᱾ ᱞᱟᱹᱭᱟᱢ ᱠᱟᱹᱱᱟᱹᱧ, ᱵᱟᱝ ᱫᱚ ᱥᱮᱛᱟ ᱢᱟ ᱥᱮᱫᱟᱭ ᱜᱟᱰᱟ ᱛᱟᱞᱟ ᱨᱮᱠᱚ ᱵᱤᱪᱟᱹᱨ ᱞᱮᱫ ᱛᱮ ᱫᱟᱜ ᱮ ᱩᱱᱟᱹᱜ ᱮ ᱧᱩ ᱛᱟᱨᱟ ᱞᱮᱫ᱾ ᱦᱮᱸ᱾ ᱠᱷᱟᱹᱞᱤ ᱨᱟᱪᱟ ᱠᱮᱜᱼᱟᱭ, ᱨᱟᱪᱟ ᱠᱮᱜᱼᱟᱭ, ᱵᱟᱪᱟ ᱠᱟᱸᱛ ᱫᱚ ᱫᱟᱥᱠᱟᱣ ᱟᱫᱮᱭᱟ ᱪᱮ᱾ ᱱᱟᱲᱟ ᱠᱷᱚᱱ ᱱᱟᱛᱮ ᱫᱚᱭ ᱯᱚᱴᱚᱡ ᱮᱱᱟ, ᱵᱟᱨᱭᱟ ᱡᱟᱸᱜᱟ ᱛᱮᱜᱮ ᱛᱟᱭᱚᱢ ᱫᱚᱭ ᱯᱟᱭᱲᱮᱞᱟ᱾ ᱟᱵᱚ ᱯᱟᱴᱯᱩᱨ ᱞᱮᱸᱰᱨᱟ ᱦᱟᱲᱟᱢ ᱞᱮᱠᱟ ᱯᱟᱪᱮ᱾ ᱦᱮᱸ᱾ ᱟᱹᱰᱤ ᱫᱤᱱᱮ ᱡᱚᱠᱷᱚᱢᱮᱱᱟ᱾ ᱡᱚᱠᱷᱚᱢᱮᱱ ᱠᱷᱟᱱᱮ ᱡᱚᱛᱚ ᱱᱮᱛᱟ ᱠᱚ ᱡᱟᱣᱨᱟᱭᱮᱱᱟ᱾ ᱩᱱ ᱡᱚᱠᱷᱟ ᱤᱧ ᱵᱟᱹᱦᱩ ᱦᱚᱸᱭ ᱪᱟᱞᱟᱣ ᱞᱮᱱᱟ᱾ ᱟᱪᱪᱷᱟ᱾ ᱡᱟᱦᱟᱱᱟᱜ ᱥᱮᱛᱟ ᱵᱟᱹᱦᱩᱧ ᱟᱹᱜᱩ ᱞᱮᱫᱮᱭᱟ, ᱦᱮᱸ, ᱦᱮᱸ᱾ ᱩᱱᱤ ᱦᱚᱸᱭ ᱞᱟᱹᱭᱟ, "ᱤᱧ ᱦᱚᱸᱧ ᱪᱟᱞᱟᱣ ᱞᱮᱱᱟ ᱩᱱ ᱡᱚᱠᱷᱟ᱾" ᱟᱪᱪᱷᱟ᱾ ᱢᱮᱱᱮᱫᱼᱟᱭ, "ᱵᱟᱹᱵᱩ, ᱱᱚᱜᱼᱚ ᱱᱚᱝᱠᱟ ᱯᱮ ᱧᱮᱞᱤᱧ ᱠᱟᱱ ᱜᱮᱭᱟ᱾ ᱦᱮᱸ᱾ ᱡᱟᱦᱟᱸ ᱡᱟᱦᱟᱸ ᱨᱟᱭ ᱠᱚᱧ ᱵᱮᱱᱟᱣ ᱟᱠᱟᱫ, ᱡᱩᱫᱤ ᱯᱮ ᱥᱟᱹᱨᱤᱭᱟᱜ ᱨᱮᱦᱚᱸ ᱴᱷᱤᱠ ᱜᱮᱭᱟ ᱟᱨ ᱵᱟᱯᱮ ᱥᱟᱹᱨᱤᱭᱟᱜ ᱨᱮᱦᱚᱸ ᱴᱷᱤᱠ ᱜᱮᱭᱟ᱾ ᱚᱦᱚ᱾ ᱤᱧ ᱢᱟ ᱱᱟᱦᱟᱜ ᱟᱹᱰᱤ ᱫᱤᱱ ᱢᱟ ᱵᱟᱹᱧ ᱛᱟᱦᱮᱱᱟ᱾ ᱛᱚ ᱤᱧ ᱞᱮᱠᱟ ᱵᱷᱩᱞ ᱫᱚ ᱟᱞᱚᱯᱮ ᱠᱟᱹᱢᱤᱭᱟᱭ", ᱢᱮᱛᱟ ᱠᱚ ᱠᱟᱱᱟ᱾ ᱩᱱᱠᱩ ᱟᱡ ᱠᱤᱱ ᱯᱚᱨᱡᱟ ᱠᱚᱭ ᱞᱟᱹᱭ ᱟᱠᱚ ᱠᱟᱱᱟ᱾ ᱦᱳᱭ, ᱟᱠᱚᱨᱮᱱ ᱯᱟᱹᱴᱤ ᱠᱚ ᱱᱟᱦᱟᱜ, ᱡᱟᱦᱟᱸ ᱱᱚᱝᱠᱟ ᱫᱤᱥᱩᱣᱟᱹ ᱱᱟᱦᱟᱜ᱾ ᱦᱮᱸ, ᱦᱮᱸ᱾ ᱢᱮᱱᱮᱫᱼᱟᱭ, "ᱤᱧ ᱞᱮᱠᱟ ᱱᱚᱣᱟ ᱵᱷᱩᱞ ᱟᱞᱚᱯᱮ ᱠᱟᱹᱢᱤᱭᱟ", ᱢᱮᱱᱮᱫᱼᱟᱭ᱾ ᱪᱮᱫ ᱵᱷᱩᱞ? ᱢᱮᱱᱮᱫᱼᱟᱭ, "ᱡᱟᱦᱟᱸ ᱛᱤᱥ ᱜᱮ ᱨᱟᱪᱟ ᱛᱮᱯᱮ ᱪᱟᱞᱟᱜ, ᱦᱮᱸ᱾ ᱠᱤ ᱵᱟᱝ ᱫᱷᱤᱨᱤ ᱫᱟᱱᱟᱝ, ᱦᱮᱸ᱾ ᱠᱤ ᱵᱟᱝ ᱫᱟᱨᱮ ᱫᱟᱱᱟᱝ, ᱦᱳᱭ᱾ ᱠᱤ ᱵᱟᱝ ᱯᱤᱸᱰᱟᱹ ᱫᱟᱱᱟᱝ, ᱠᱤ ᱵᱟᱝ ᱠᱟᱸᱛ ᱫᱟᱱᱟᱝ, ᱚᱦᱚ᱾ ᱡᱟᱦᱟᱸ ᱛᱤᱥ ᱜᱮ ᱡᱩᱫᱤ ᱨᱟᱪᱟ ᱛᱮᱯᱮ ᱪᱟᱞᱟᱜᱼᱟ, ᱢᱤᱫᱴᱟᱝ ᱡᱟᱭᱜᱟ ᱫᱚ ᱱᱚᱝᱠᱟ ᱛᱩᱞ ᱧᱚᱜ ᱠᱟᱛᱮ ᱜᱮᱯᱮ ᱨᱟᱪᱟᱭᱟ᱾ ᱚᱱᱟ ᱫᱚ ᱪᱮᱫ ᱵᱟᱠᱷᱨᱟ? ᱵᱟᱭ ᱪᱟᱱᱥ ᱠᱟᱸᱛ ᱞᱟᱸᱫᱩᱲᱚᱜᱼᱟ᱾ ᱞᱟᱸᱫᱩᱲᱚᱜ ᱠᱷᱟᱱᱮ ᱰᱷᱟᱠᱟ ᱨᱩᱣᱟᱹᱲᱟ? ᱦᱳᱭ᱾ ᱚᱦᱚ, ᱴᱷᱤᱠᱟᱹ ᱠᱮᱜᱼᱟᱹᱧ᱾ ᱡᱩᱫᱤ ᱫᱟᱨᱮ ᱛᱮᱱᱟᱜ ᱨᱩᱯ ᱟᱭ ᱠᱷᱟᱱ, ᱚᱱᱟ ᱛᱮ ᱨᱮᱦᱚᱸᱭ ᱦᱟᱱᱛᱮ ᱛᱷᱤᱭᱟᱹ ᱥᱟᱦᱟᱭᱟ᱾ ᱦᱳᱭ, ᱢᱤᱫᱴᱟᱝ ᱡᱟᱸᱜᱟ ᱢᱟᱭ ᱨᱟᱠᱟᱵ ᱴᱷᱤᱠ ᱠᱟᱜ ᱜᱮᱭᱟ᱾ ᱵᱟᱝᱟ, ᱚᱱᱟ ᱫᱚ ᱴᱷᱤᱠ ᱠᱟᱭᱫᱟ ᱠᱟᱱ ᱜᱮᱭᱟ, ᱴᱷᱤᱠ ᱠᱟᱭᱫᱟ ᱠᱟᱱ ᱜᱮᱭᱟ᱾ ᱠᱩᱥᱤ ᱤᱭᱟᱹ ᱜᱤᱧ ᱯᱚᱥᱚᱸᱫᱟᱜ ᱛᱮᱧ ᱵᱩᱫᱷᱤ᱾ ᱭᱟ, ᱱᱤᱡᱚᱨ ᱵᱟᱧᱪᱟᱣ ᱞᱟᱹᱜᱤᱫ ᱫᱚᱢ ᱵᱩᱫᱷᱤ ᱜᱮᱭᱟ ᱭᱟ᱾ ᱦᱮᱸ᱾ ᱢᱮ ᱟᱡ ᱮ ᱵᱷᱩᱞ ᱠᱮᱜᱼᱟ ᱢᱮᱱᱛᱮ ᱡᱚᱛᱚ ᱦᱚᱲ ᱵᱟᱠᱷᱟᱱ ᱚᱱᱠᱟ ᱚᱱᱠᱟ ᱛᱮ ᱞᱟᱸᱫᱩᱲ ᱟᱠᱚᱣᱟ᱾ ᱠᱩᱲᱤ ᱞᱟᱜᱽᱬᱮ ᱞᱟᱝ ᱥᱮᱨᱮᱧ ᱧᱚᱜ ᱠᱮᱫᱟ᱾ ᱟᱪᱪᱷᱟ᱾ ᱦᱚᱞ, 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 ᱦᱚᱞ᱾ ᱯᱚᱴᱚᱢ ᱠᱤᱭᱟᱹ ᱥᱚᱣᱟᱱᱟ ᱫᱚᱜᱚᱭ ᱫᱚᱜᱚ᱾ ᱵᱩᱨᱩ ᱥᱚᱸᱜᱟ ᱯᱚᱴᱚᱢ ᱠᱤᱭᱟᱹ ᱥᱚᱣᱟᱱᱟ ᱫᱚᱜᱚ ᱫᱚᱜᱚ᱾ ᱦᱟᱨᱱᱟ ᱫᱚ ᱠᱤᱭᱟᱹ ᱵᱟᱦᱟ ᱥᱚᱣᱟᱱᱟ ᱫᱚᱜᱚᱭ ᱫᱚᱜᱚ᱾ ᱦᱟᱨᱱᱟ ᱫᱚ ᱠᱤᱭᱟᱹ ᱵᱟᱦᱟ ᱥᱚᱣᱟᱱᱟ ᱫᱚᱜᱚ ᱫᱚᱜᱚ᱾ ᱵᱩᱨᱩ ᱥᱮᱫᱟ ᱦᱮᱸᱫᱮ ᱨᱤᱢᱤᱞᱤ ᱯᱩᱪᱤᱢ ᱦᱤᱥᱤ ᱦᱚᱭ ᱛᱮ᱾ ᱯᱩᱨᱩᱵ ᱥᱮᱱᱟ ᱦᱮᱸᱫᱮ ᱨᱤᱢᱤᱞᱤ ᱯᱩᱪᱤᱢ ᱦᱤᱥᱤ᱾ ᱦᱟᱨᱱᱟ ᱫᱚ ᱠᱤᱭᱟᱹ ᱵᱟᱦᱟ ᱥᱚᱣᱟᱱᱟ ᱫᱚᱜᱚᱭ ᱫᱚᱜᱚ᱾ ᱦᱟᱨᱱᱟ ᱫᱚ ᱠᱤᱭᱟᱹ ᱵᱟᱦᱟ ᱥᱚᱣᱟᱱᱟ ᱫᱚᱜᱚᱭ ᱫᱚᱜᱚ᱾ ᱡᱟᱹᱱᱩᱢ᱾ ᱫᱟᱨᱮᱧ ᱫᱮᱡᱚᱜ ᱵᱟᱦᱟ ᱵᱟᱭ ᱧᱮᱞᱚᱜ ᱥᱟᱠᱟᱢ ᱥᱤᱨᱡᱟᱹᱱᱚᱜ᱾ ᱥᱟᱨᱱᱟ ᱫᱚᱭ ᱠᱤᱭᱟᱹ ᱵᱟᱦᱟ ᱥᱟᱠᱟᱢ ᱡᱟᱹᱱᱩᱢᱟᱱᱟ᱾ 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 ᱟᱪᱪᱷᱟ, ᱟᱢ ᱫᱚ ᱥᱮᱨᱮᱧ ᱠᱚ ᱱᱚᱝᱠᱟᱢ ᱵᱟᱲᱟᱭ ᱨᱮᱜᱮ ᱪᱮ ᱵᱟᱹᱦᱩ ᱫᱚ ᱩᱱᱟᱹᱜ ᱮᱢ ᱧᱟᱢ ᱫᱟᱲᱮᱭᱟᱠᱚ ᱠᱟᱱᱟ? ᱵᱟᱲᱟᱭ ᱦᱚᱲ ᱫᱚᱢ ᱧᱟᱢ ᱠᱚᱜᱮᱭᱟ ᱡᱟᱦᱟᱱ ᱠᱚ᱾ ᱩᱛᱤ ᱥᱩᱛᱤ ᱫᱚ᱾ ᱦᱮᱸ᱾ ᱟᱪᱪᱷᱟ, ᱪᱮᱫ ᱠᱷᱟᱹᱛᱤᱨ ᱟᱢ ᱫᱚ ᱱᱩᱱᱟᱹᱜ ᱰᱷᱮᱨᱮᱢ ᱟᱹᱜᱩ ᱠᱮᱫ ᱠᱚᱣᱟ? ᱯᱩᱱᱭᱟᱹ ᱩᱛᱟᱹᱨ ᱫᱚ, ᱪᱮ ᱟᱨᱦᱚᱸᱢ ᱧᱟᱢ ᱠᱚᱜᱮᱭᱟ ᱪᱮᱢ ᱵᱷᱟᱜᱟᱣ ᱮᱱᱟ? ᱤᱧ ᱢᱟᱲᱟᱝ ᱡᱟᱦᱟᱸᱧ ᱟᱹᱜᱩ ᱞᱮᱫ ᱠᱚᱣᱟ, ᱞᱟᱹᱭᱟᱢ ᱠᱟᱹᱱᱟᱹᱧ, ᱜᱤᱫᱽᱨᱟᱹ ᱟᱭᱳ ᱫᱚ ᱵᱟᱠᱚ ᱜᱤᱫᱽᱨᱟᱹ ᱟᱭᱳ ᱞᱮᱱᱟ᱾ ᱚᱦᱚ᱾ ᱠᱷᱟᱹᱞᱤ ᱚᱱᱟ ᱠᱷᱟᱹᱛᱤᱨ ᱛᱮ ᱯᱚᱲᱚ ᱵᱟᱸᱫᱟ ᱠᱚᱧ ᱛᱚᱞᱟᱫ ᱠᱚᱣᱟ ᱰᱟᱸᱰᱟ ᱠᱚᱨᱮ᱾ ᱮᱱᱦᱚᱸ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱮᱱᱠᱷᱟᱱ ᱟᱨᱦᱚᱸ ᱪᱷᱩᱴᱠᱤ ᱟᱹᱜᱩ ᱢᱟᱢ ᱞᱟᱜᱟᱣ ᱠᱚᱜ ᱜᱮ᱾ ᱵᱚᱲᱦᱮᱜ ᱜᱮᱭᱟᱢ, ᱵᱟᱠᱷᱟᱱ ᱦᱚᱲ ᱠᱚ ᱟᱹᱲᱤᱥᱚᱜ ᱪᱚ ᱫᱚ᱾ ᱦᱮᱸ᱾ ᱟᱪᱪᱷᱟ, ᱮᱭᱟ, ᱚᱱᱟ ᱢᱟ ᱠᱟᱛᱷᱟ ᱜᱮ᱾ ᱦᱳᱭ᱾ ᱴᱟᱝᱠᱤ ᱨᱮ ᱡᱩᱫᱤ ᱜᱮᱥ ᱵᱟᱭ ᱛᱟᱦᱮᱱᱟ, ᱦᱮᱸ᱾ ᱪᱩᱞᱦᱟᱹ ᱛᱟᱞᱟᱝ ᱱᱟᱣᱟ ᱪᱩᱞᱦᱟᱹᱢ ᱟᱹᱜᱩᱭ ᱨᱮᱦᱚᱸ, ᱚᱸᱰᱮ ᱫᱚ ᱥᱮᱸᱜᱮᱞ ᱫᱚ ᱵᱟᱭ ᱡᱩᱞᱩᱜᱼᱟ᱾ ᱵᱟᱭ ᱡᱩᱞᱩᱜᱼᱟ᱾ ᱵᱟᱭ ᱡᱩᱞᱩᱜ ᱵᱟᱠᱷᱟᱱ ᱫᱚ᱾ ᱟᱪᱪᱷᱟ, ᱟᱪᱪᱷᱟ᱾ ᱟᱫᱚ ᱯᱩᱱᱭᱟᱹ ᱟᱠᱟᱫ ᱠᱚᱣᱟᱢ, ᱵᱟ ᱪᱟ ᱠᱚ ᱱᱮᱭᱟᱣᱜ ᱠᱟᱱᱟ ᱭᱟ? ᱟᱞᱮ ᱫᱚ ᱵᱟᱠᱚ ᱱᱮᱭᱟᱣ ᱵᱟᱲᱟᱜ ᱛᱟᱞᱟᱝᱟ᱾ ᱵᱟᱠᱚ ᱛᱟᱯᱟᱢᱟ? ᱛᱟᱯᱟᱢ ᱱᱮᱭᱟᱣ ᱨᱚᱯᱚᱲ ᱪᱮᱫ ᱦᱚᱸ ᱵᱟᱹᱱᱩᱜ ᱛᱟᱠᱚᱣᱟ᱾ ᱟᱪᱪᱷᱟ, ᱠᱟᱹᱢᱤ ᱠᱚᱫᱚ ᱡᱚᱛᱚ ᱜᱮᱠᱚ ᱪᱷᱩᱴᱟᱹᱜᱼᱟ ᱪᱮ ᱟᱫᱚᱢ ᱫᱚ ᱵᱟᱝ? ᱡᱚᱛᱚ ᱜᱮ᱾ ᱡᱚᱛᱚ ᱠᱚ ᱪᱷᱩᱴᱟᱹᱜᱼᱟ? ᱵᱟᱹᱫᱽ ᱵᱟᱹᱭᱦᱟᱹᱲ ᱠᱟᱹᱢᱤ ᱡᱚᱛᱚ ᱜᱮᱠᱚ ᱪᱷᱩᱴᱟᱹᱜᱼᱟ᱾ ᱤᱧ ᱚᱠᱟ ᱞᱮᱠᱟᱱ ᱠᱤᱱᱤᱧ ᱧᱟᱢ ᱠᱮᱫ ᱠᱤᱱᱟ, ᱱᱤᱭᱟᱹ ᱦᱟᱹᱞᱤ ᱫᱷᱟᱨᱟ ᱜᱤᱧ ᱵᱟᱨᱭᱟ ᱟᱠᱟᱫ ᱠᱤᱱᱟ᱾ ᱦᱮᱸ᱾ ᱩᱛᱤ ᱥᱩᱛᱤᱭᱟ ᱠᱤᱱ ᱱᱮᱭᱟᱣᱟ, ᱩᱛᱤ ᱥᱩᱛᱤ ᱠᱤᱱ ᱛᱟᱯᱟᱢᱟ᱾ ᱟᱪᱪᱷᱟ᱾ ᱟᱹᱠᱤᱱ ᱟᱹᱠᱤᱱ ᱠᱤᱱ ᱛᱟᱯᱟᱢᱟ᱾ ᱟᱹᱭᱩᱵ ᱵᱟᱲᱮ ᱟᱹᱭᱩᱵᱚᱜ ᱢᱟ, ᱟᱹᱭᱩᱵ ᱠᱷᱟᱱ ᱫᱤᱱ ᱠᱤᱱ ᱛᱟᱯᱟᱢᱟ᱾ ᱦᱳᱭ, ᱟᱫᱚ ᱪᱮᱫ ᱠᱤᱱ ᱛᱟᱯᱟᱢᱟ ᱚᱱᱠᱟ? ᱪᱮᱫ ᱠᱷᱟᱹᱛᱤᱨ ᱠᱤᱱ ᱛᱟᱯᱟᱢᱟ? ᱭᱟ, ᱟᱹᱭᱩᱵ ᱫᱚ ᱚᱱᱟ ᱫᱟᱠᱟ ᱞᱩ ᱠᱤᱱ ᱨᱮᱯᱮᱡᱼᱟ᱾ ᱫᱟᱠᱟ ᱞᱩ? ᱦᱚᱸ, ᱟᱹᱭᱩᱵ ᱢᱟ ᱫᱤᱱ ᱞᱮ ᱟᱹᱬᱤᱡ ᱫᱟᱠᱟᱭᱟ᱾ ᱦᱮᱸ᱾ ᱮᱱᱠᱷᱟᱱ ᱫᱟᱠᱟ ᱞᱩ ᱠᱤᱱ ᱨᱮᱯᱮᱡᱼᱟ᱾ ᱟᱪᱪᱷᱟ, ᱟᱪᱪᱷᱟ᱾ ᱭᱟ, ᱵᱟᱨ ᱦᱚᱲ ᱢᱤᱫᱴᱟᱜ ᱠᱟᱹᱲᱪᱩ ᱫᱚ ᱠᱚᱢ ᱪᱤᱠᱤᱱ ᱢᱩᱥᱠᱤᱞᱚᱜ ᱠᱟᱱᱟ᱾ ᱦᱮᱸ᱾ ᱞᱟᱹᱭᱟᱢ ᱠᱟᱹᱱᱟᱹᱧ, ᱠᱟᱹᱲᱪᱩ ᱨᱮᱯᱮᱡ ᱛᱮ ᱚᱱᱟ ᱨᱚᱯᱷᱚᱞ ᱠᱟᱹᱲᱪᱩ ᱫᱚᱠᱤᱱ ᱞᱮᱪᱚ ᱯᱮᱪᱚ ᱪᱟᱵᱟ ᱠᱮᱜᱼᱟ᱾ ᱞᱮᱪᱚ ᱯᱮᱪᱚ ᱠᱮᱜᱼᱟ ᱠᱤᱱ᱾ ᱦᱚᱸ᱾ ᱦᱮᱸᱭᱟ, ᱥᱮᱫᱟᱭ ᱞᱮᱠᱟ ᱵᱚᱠᱟᱜ ᱪᱟᱞᱟᱜ ᱠᱷᱟᱱ ᱵᱟᱪᱟ ᱰᱷᱟᱹᱰᱢᱩ ᱠᱚ ᱥᱮᱫ ᱫᱚᱠᱤᱱ ᱨᱚᱪᱚᱫ ᱠᱮᱛᱟᱢᱟ᱾ ᱥᱟᱹᱨᱤ ᱜᱮ ᱫᱚᱭᱟ᱾ ᱟᱫᱚᱧ ᱢᱚᱱᱮ ᱠᱮᱜᱼᱟ ᱚᱱᱟ ᱢᱮᱬᱦᱮᱫ ᱨᱮᱭᱟᱜ ᱤᱧ ᱵᱮᱱᱟᱣ ᱦᱚᱪᱚᱭᱟ᱾ ᱟᱫᱚ ᱥᱮ ᱪᱚᱠᱲᱮ ᱵᱤᱱ᱾ ᱦᱳᱭ, ᱚᱱᱟ ᱢᱮᱬᱦᱮᱫ ᱨᱮᱭᱟᱜ ᱜᱮ ᱠᱚᱨᱟᱣ ᱟᱹᱠᱤᱱ ᱢᱮ ᱛᱟᱞᱟᱝ᱾ ᱟᱞᱚᱵᱚᱱ ᱦᱤᱲᱤᱧ ᱢᱟ ᱥᱟᱱᱟᱢ ᱡᱟᱛᱨᱟ ᱨᱮᱱ ᱯᱮᱲᱟ ᱦᱚᱲ ᱠᱚ᱾ ᱟᱨ ᱱᱚᱣᱟ ᱪᱮᱨᱦᱟ ᱠᱩᱲᱤ ᱟᱞᱚᱯᱮ ᱱᱤᱭᱟᱹ ᱥᱚᱢᱚᱭ ᱥᱤᱝᱨᱟᱹᱭ ᱪᱟᱵᱟ ᱥᱟᱶ ᱛᱮᱜᱮ ᱪᱮᱨᱦᱟ ᱠᱩᱲᱤ ᱫᱚ ᱩᱫᱩᱜ ᱥᱚᱫᱚᱨ ᱟᱵᱚᱱᱟᱭ ᱵᱟᱹᱨᱤᱵᱮᱰᱟ ᱢᱮᱱᱫᱚ ᱵᱚᱴᱥᱟᱦᱤ ᱢᱟᱞᱚᱛᱤ᱾ ᱟᱹᱠᱤᱱᱟᱜ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱟᱶᱛᱟᱨᱤ ᱜᱟᱭᱟᱱ ᱯᱩᱛᱷᱤ᱾ ᱯᱚᱛᱚᱵ ᱧᱩᱛᱩᱢ ᱠᱤᱥᱟᱹᱬ ᱵᱚᱸᱜᱟ᱾ ᱟᱹᱵᱤᱱ ᱥᱮᱠᱨᱮᱴᱟᱨᱤ ᱜᱚᱢᱠᱮ ᱱᱮᱦᱚᱨ ᱵᱤᱱᱟ, ᱟᱹᱵᱤᱱ ᱢᱮᱡᱤᱠ ᱵᱤᱱ ᱮᱛᱚᱦᱚᱵ ᱫᱟᱲᱮᱭᱟᱜᱼᱟ᱾ ᱵᱤᱞᱟᱹᱛ ᱫᱤᱥᱚᱢ ᱫᱩᱞᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱵᱤᱞᱟᱹᱛ ᱫᱤᱥᱚᱢ ᱫᱩᱞᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱦᱳᱭ᱾ ᱟᱨ ᱱᱮᱛᱟᱨ ᱠᱩᱲᱤ ᱡᱟᱦᱟᱸ ᱛᱤᱱᱟᱹᱜ ᱫᱟᱢ ᱥᱟᱹᱲᱤ ᱠᱚ ᱟᱹᱜᱩ ᱵᱟᱹᱫᱤ ᱠᱤ ᱵᱩᱠᱟᱹ ᱫᱮᱭᱟ ᱵᱟᱝ ᱮᱥᱮᱫᱚᱜ᱾ ᱡᱟᱦᱟᱸ ᱛᱤᱱᱟᱹᱜ ᱫᱟᱢ ᱥᱟᱹᱲᱤ ᱨᱮᱦᱚᱸ ᱵᱩᱠᱟᱹ ᱱᱮᱛᱟᱨ ᱵᱟᱭ ᱮᱥᱮᱫᱚᱜ ᱠᱟᱱᱟ᱾ ᱦᱮᱸ᱾ ᱮᱭᱟ, ᱱᱟᱦᱟᱜ ᱠᱩᱲᱤ ᱠᱚ ᱥᱟᱡᱟᱜ ᱠᱟᱱᱟ ᱡᱩᱣᱟᱹᱱ ᱠᱚᱲᱟ ᱟᱸᱫᱷᱟ ᱜᱮ᱾ ᱦᱳᱭ᱾ ᱱᱟᱦᱟᱜ ᱠᱩᱲᱤ ᱠᱚ ᱥᱟᱡᱟᱜ ᱠᱟᱱᱟ ᱛᱟᱞᱟᱝ ᱡᱩᱣᱟᱹᱱ ᱠᱚᱲᱟ ᱟᱸᱫᱷᱟ ᱜᱮ᱾ ᱦᱮᱸ᱾ ᱡᱟᱹᱠᱤᱴ ᱫᱚᱠᱚ ᱡᱟᱹᱠᱤᱴ ᱠᱚᱜ ᱠᱟᱱ ᱨᱮᱦᱚᱸ ᱫᱮᱭᱟ ᱯᱟᱴᱷᱟ ᱫᱚ ᱯᱷᱟᱫᱟ ᱜᱮ᱾ ᱱᱚᱣᱟ ᱫᱚ ᱠᱚᱲᱟ ᱠᱷᱟᱹᱛᱤᱨ ᱠᱚ ᱚᱱᱠᱟ ᱠᱮᱜᱼᱟ᱾ ᱠᱚᱲᱟ ᱠᱷᱟᱹᱛᱤᱨ ᱫᱮᱭᱟ ᱪᱮᱫ? ᱠᱚᱲᱟ ᱠᱷᱟᱹᱛᱤᱨ ᱛᱮ ᱠᱩᱲᱤ ᱡᱟᱹᱠᱤᱴ ᱩᱛᱤ ᱥᱩᱛᱤ ᱠᱚ ᱚᱲᱮᱡᱮᱜᱼᱟ᱾ ᱠᱚᱲᱟ ᱫᱚ ᱯᱟᱞᱮ ᱠᱚ ᱨᱟᱹᱵᱩᱲᱮᱫ ᱠᱚᱣᱟ᱾ ᱨᱟᱹᱵᱩᱲ ᱫᱚ ᱵᱟᱝᱟ, ᱱᱮᱛᱟᱨ ᱧᱮᱞᱮᱫ ᱠᱚᱣᱟ ᱱᱚᱜᱼᱚ ᱱᱩᱱᱟᱹᱜ ᱠᱚᱲᱟ᱾ ᱦᱚᱸ᱾ ᱚᱱᱞᱟᱭᱤᱱ ᱯᱮᱲᱟ᱾ ᱦᱳᱭ᱾ ᱢᱟᱢᱩ ᱦᱟᱛᱚᱢ ᱦᱚᱯᱚᱱ ᱯᱮᱲᱟ᱾ ᱚᱦᱚ᱾ ᱥᱠᱩᱞ ᱠᱞᱟᱥᱢᱮᱴ ᱯᱮᱲᱟ, ᱟᱨᱦᱚᱸ ᱠᱟᱹᱞᱩ ᱯᱮᱲᱟ᱾ ᱟᱪᱪᱷᱟ, ᱢᱤᱫᱴᱟᱜ ᱠᱩᱲᱤ ᱡᱩᱫᱤ 50 ᱡᱚᱱ ᱠᱚᱲᱟ ᱡᱚᱦᱟᱨ ᱟᱠᱚ, ᱡᱟᱹᱠᱤᱴ ᱛᱟᱭ ᱯᱷᱟᱴᱟᱣᱟ ᱪᱮ ᱵᱟᱝᱟ? 50? ᱦᱮᱸ᱾ 25 ᱜᱟᱱ ᱨᱮᱜᱮ ᱯᱷᱟᱴᱟᱣᱟ᱾ ᱢᱟᱲᱟᱝ ᱮ ᱵᱮᱱᱟᱣ ᱞᱮᱜᱼᱟ ᱵᱷᱮᱞᱵᱷᱮᱴ᱾ ᱦᱮᱸ᱾ ᱱᱚᱣᱟ ᱜᱩᱸᱡᱤ ᱞᱮᱠᱟ ᱦᱚᱨᱚᱜᱟ᱾ ᱚᱦᱚ᱾ ᱚᱱᱟ ᱛᱟᱞᱟᱝ ᱜᱤᱫᱽᱨᱟᱹ ᱮᱸᱜᱟᱛ ᱠᱚ ᱡᱳᱨ ᱠᱚ ᱟᱸᱴᱮᱱᱟ᱾ ᱪᱮᱫ ᱞᱮᱠᱟ ᱨᱮ? ᱦᱳᱭ, ᱜᱤᱫᱽᱨᱟᱹ ᱢᱤᱫ ᱨᱟᱦᱟᱭ ᱨᱟᱜᱽ ᱫᱚ᱾ ᱚᱦᱚ᱾ ᱢᱤᱫ ᱨᱟᱦᱟᱭ ᱨᱟᱜᱽ ᱠᱷᱟᱱ ᱢᱟ ᱮᱸᱜᱟᱛ ᱢᱟ ᱢᱩᱥᱠᱤᱞᱚᱜ ᱠᱟᱱ ᱜᱮᱭᱟ᱾ ᱜᱩᱸᱡᱤ ᱞᱮᱠᱟ ᱫᱚ᱾ ᱛᱟᱭᱚᱢᱮ ᱵᱮᱱᱟᱣ ᱠᱮᱜᱼᱟ ᱫᱮᱭᱟ ᱨᱮ ᱵᱮᱞ ᱵᱚᱴᱚᱢ᱾ ᱚᱦᱚ, ᱩᱞᱴᱟᱹ ᱵᱚᱴᱚᱢ᱾ ᱦᱮᱸ, ᱚᱱᱟ ᱫᱚ ᱰᱟᱺᱜᱩᱣᱟᱹ ᱠᱩᱲᱤ ᱠᱚᱠᱚ ᱠᱚᱥᱴᱚᱭᱮᱱᱟ᱾ ᱪᱮᱠᱟ ᱠᱚᱥᱴᱚᱜ ᱟᱠᱚ? ᱮᱭᱟ, ᱩᱢᱩᱜ ᱡᱚᱠᱷᱟ ᱫᱚ ᱚᱠᱚᱭ ᱠᱷᱩᱞᱟᱹᱣᱮᱭᱟ? ᱚᱦᱚ, ᱵᱟᱹᱦᱩ ᱠᱩᱲᱤ ᱫᱚ ᱟᱡ ᱡᱟᱶᱟᱭ ᱨᱮᱦᱚᱸᱭ ᱢᱮᱛᱟᱭᱟ, "ᱢᱟᱥᱮ ᱜᱚ, ᱱᱤᱭᱟᱹ ᱢᱩᱪᱟᱹᱫ ᱥᱮᱫᱟᱜ ᱵᱟᱹᱧ ᱥᱮᱴᱮᱨᱮᱜᱼᱟ, ᱚᱪᱚᱜ ᱜᱚᱫ ᱠᱟᱹᱧ᱾" ᱴᱮᱞᱚᱨ ᱵᱟᱞᱟ ᱠᱚ ᱴᱷᱤᱠᱟᱹ ᱠᱮᱜᱼᱟ, ᱱᱚᱝᱠᱟ ᱵᱟᱭ ᱜᱟᱱᱚᱜ ᱠᱟᱱᱟ᱾ ᱚᱦᱚ᱾ ᱡᱚᱛᱚ ᱛᱚᱞ ᱡᱟᱹᱠᱤᱴ, ᱟᱵᱚᱨᱮᱱ ᱠᱩᱲᱤ ᱞᱮᱠᱟ ᱛᱚᱞ ᱡᱟᱹᱠᱤᱴ ᱠᱚ ᱠᱚᱨᱟᱣ ᱠᱮᱜᱼᱟ᱾ ᱚᱱᱟ ᱴᱤᱭᱟᱹᱞ ᱴᱟᱯᱟᱞ ᱜᱷᱟᱱᱴᱤ ᱞᱮᱠᱟ᱾ ᱟᱪᱪᱷᱟ, ᱚᱱᱟ ᱛᱚᱞ ᱡᱟᱹᱠᱤᱴ ᱫᱚ ᱪᱮᱫ ᱵᱟᱠᱷᱨᱟᱭᱟ? ᱚᱱᱟ ᱫᱚ ᱯᱮᱲᱟ ᱡᱚᱦᱟᱨ ᱡᱚᱠᱷᱟ ᱫᱚᱭ ᱰᱷᱤᱞ ᱠᱟᱜᱼᱟ᱾ ᱦᱮᱸ᱾ ᱟᱨ ᱡᱟᱛᱨᱟ ᱪᱟᱞᱟᱜ ᱡᱚᱠᱷᱟ ᱫᱚᱭ ᱚᱨ ᱩᱨᱤᱡ ᱠᱟᱜᱼᱟ᱾ ᱮᱱᱠᱷᱟᱱ ᱡᱟᱹᱠᱤᱴ ᱨᱮ ᱵᱟᱫᱷᱟ ᱵᱟᱭ ᱧᱟᱢᱟ᱾ ᱯᱟᱹᱪᱷᱞᱟᱹ ᱥᱮᱫ ᱢᱟ ᱠᱷᱟᱹᱞᱤ ᱞᱩᱜᱽᱲᱤ ᱢᱟ ᱵᱟᱠᱚ ᱞᱟᱜᱟᱣᱮᱫ ᱫᱚ, ᱠᱷᱟᱹᱞᱤ ᱵᱟᱨ ᱠᱟᱹᱴᱩᱵ ᱥᱩᱢᱩᱝ ᱚᱥᱟᱨ᱾ ᱟᱨ ᱵᱟᱠᱷᱟᱱ ᱫᱚ ᱚᱱᱟ ᱵᱟᱵᱮᱨ ᱥᱩᱢᱩᱝ᱾ ᱵᱟᱵᱮᱨ ᱥᱩᱢᱩᱝ᱾ ᱟᱪᱪᱷᱟ, ᱦᱮᱸ᱾ ᱦᱮᱸ᱾ ᱟᱯᱮᱭᱟᱜ ᱫᱟᱠᱟ ᱴᱩᱠᱩᱡ ᱫᱚ ᱛᱤᱱᱟᱹᱜ ᱢᱮᱱᱟᱜᱼᱟ? ᱫᱟᱠᱟ ᱴᱩᱠᱩᱡ ᱫᱚ ᱛᱤᱱᱟᱹᱜ? ᱵᱟᱨᱭᱟ᱾ ᱞᱚᱞᱚᱣᱟᱜ ᱟᱨ ᱵᱟᱥᱠᱮᱭᱟᱜ᱾ ᱦᱮᱸ᱾ ᱟᱪᱪᱷᱟ, ᱟᱯᱮ ᱫᱚ ᱫᱟᱠᱟ ᱴᱩᱠᱩᱡ ᱫᱚ ᱜᱚᱴᱟ ᱴᱩᱠᱩᱡ ᱯᱮ ᱦᱟᱹᱨᱩᱵ ᱮᱥᱮᱫ ᱠᱟᱜ ᱠᱟᱱᱟ ᱪᱮ ᱫᱟᱠᱟ ᱧᱮᱞᱚᱜ ᱴᱷᱮᱱ ᱯᱮ ᱮᱥᱮᱫᱮᱜᱼᱟ? ᱢᱟ ᱱᱩᱭ ᱠᱚᱠᱞᱚ ᱧᱮᱞᱮ᱾ ᱮᱭᱟ, ᱛᱷᱟᱹᱨᱤ ᱛᱮᱫᱚ ᱛᱟᱢ ᱛᱤᱱ ᱢᱟᱨᱟᱝ ᱮᱥᱮᱫᱚᱜᱼᱟ? ᱦᱮᱸ᱾ ᱚᱱᱟ ᱫᱚ ᱫᱟᱠᱟ ᱧᱮᱞᱚᱜ ᱴᱷᱮᱱ᱾ ᱦᱮᱸ, ᱫᱟᱠᱟ ᱧᱮᱞᱚᱜ ᱴᱷᱮᱱ ᱥᱩᱢᱩᱝ ᱜᱮ᱾ ᱦᱮᱸ᱾ ᱱᱚᱣᱟ ᱦᱚᱸ ᱚᱱᱟ ᱞᱮᱠᱟᱱ ᱠᱟᱛᱷᱟ ᱜᱮ᱾ ᱱᱚᱣᱟ ᱦᱚᱸ ᱚᱱᱟ ᱞᱮᱠᱟᱱ ᱠᱟᱛᱷᱟ ᱜᱮ᱾ ᱟᱪᱪᱷᱟ᱾ ᱮᱭᱟ, ᱫᱤᱱᱤᱠ ᱛᱮ ᱱᱟᱦᱟᱜ ᱱᱚᱝᱠᱟᱱ ᱥᱚᱢᱚᱭ ᱦᱤᱡᱩᱜᱼᱟ, ᱦᱮᱸ᱾ ᱟᱢᱮᱨᱤᱠᱟ ᱫᱤᱥᱚᱢ ᱨᱤᱱ ᱠᱩᱲᱤ ᱠᱚᱲᱟ ᱞᱮᱠᱟ ᱠᱷᱟᱹᱞᱤ ᱧᱮᱞᱚᱜ ᱴᱷᱮᱱ ᱥᱩᱢᱩᱝ ᱜᱮ ᱱᱟᱦᱟᱜ ᱠᱚ ᱮᱥᱮᱫᱟ᱾ ᱦᱮᱸ᱾ ᱟᱨ ᱵᱟᱫ ᱵᱟᱹᱠᱤ ᱫᱚ ᱯᱩᱨᱟᱹ ᱯᱷᱟᱫᱟ᱾ ᱚᱱᱠᱟ ᱢᱟᱱᱮ ᱠᱚᱫᱚ᱾ ᱢᱩᱲ ᱢᱩᱲᱟᱜ ᱮᱥᱮᱫ ᱠᱟᱜ ᱢᱮ, ᱟᱨ ᱵᱟᱫ ᱵᱟᱹᱠᱤ ᱫᱚ ᱛᱟᱦᱮᱸ ᱦᱚᱪᱚᱣᱟᱱ᱾ ᱚᱱᱮᱧ ᱢᱮᱱᱟ, ᱢᱩᱲ ᱵᱟᱞᱟ ᱡᱮᱢᱚᱱ ᱛᱮᱢᱚᱱ, ᱠᱟᱠᱟ ᱵᱟᱞᱟ ᱫᱚ ᱫᱟᱦᱟᱲ᱾ ᱟᱪᱪᱷᱟ᱾ ᱢᱩᱲ ᱵᱟᱞᱟ ᱡᱮᱢᱚᱱ ᱛᱮᱢᱚᱱ, ᱠᱟᱠᱟ ᱵᱟᱞᱟ ᱫᱚ ᱫᱟᱦᱟᱲ᱾ ᱟᱨ ᱦᱟᱺᱰᱤ ᱧᱩ ᱛᱮᱢ ᱵᱩᱞ ᱟᱠᱟᱱ ᱠᱷᱟᱱ ᱫᱟᱠᱟ ᱴᱩᱠᱩᱡ ᱦᱚᱸᱢ ᱜᱚᱦᱟᱲᱟ᱾ ᱪᱮᱠᱟ ᱜᱚᱦᱟᱲᱟᱢ? ᱮᱭᱟ, ᱢᱮᱫ ᱯᱩᱛᱲᱟᱹ ᱦᱚᱸ ᱡᱩᱫᱤ ᱵᱩᱞ ᱵᱷᱤᱸᱫᱟᱹᱲ ᱠᱚᱜᱼᱟᱭ, ᱦᱮᱸ᱾ ᱫᱟᱠᱟ ᱴᱩᱠᱩᱡ ᱫᱚ ᱵᱟᱢ ᱧᱮᱞ ᱧᱟᱢ ᱫᱚ᱾ ᱵᱟᱢ ᱧᱮᱞ ᱧᱟᱢᱟ᱾ ᱦᱚᱸ᱾ ᱚᱱᱮᱧ ᱢᱮᱱᱮᱫ, ᱠᱚᱲᱟ ᱵᱟᱹᱦᱩ ᱫᱚ ᱟᱞᱚ, ᱪᱮᱨᱦᱟ ᱠᱩᱲᱤ ᱟᱞᱚᱯᱮ ᱟᱹᱜᱩ ᱠᱚᱣᱟ᱾ ᱟᱫᱚ? ᱵᱟᱹᱦᱩ ᱫᱚ ᱪᱮᱨᱦᱟ ᱠᱩᱲᱤ ᱟᱞᱚᱯᱮ ᱟᱹᱜᱩ ᱠᱚᱣᱟ, ᱞᱟᱹᱭᱟᱢ ᱠᱟᱹᱱᱟᱹᱧ, ᱟᱹᱰᱤ ᱛᱮᱫ ᱠᱚ ᱜᱚᱨᱚᱵᱟ ᱱᱮᱛᱟᱨ ᱠᱩᱲᱤ ᱫᱚ᱾ ᱮᱫᱚ ᱪᱚ᱾ ᱦᱮᱸ᱾ ᱵᱟᱝᱟ, ᱟᱨ ᱪᱮᱨᱦᱟ ᱠᱩᱲᱤ ᱴᱷᱮᱱ ᱫᱚ ᱱᱚᱡᱚᱨ ᱟᱹᱰᱤ ᱦᱚᱲᱟᱜ ᱯᱟᱲᱟᱜᱼᱟ᱾ ᱪᱮᱫ ᱞᱮᱠᱟᱨᱮ? ᱚᱱᱟ ᱫᱚ ᱵᱟᱹᱲᱤᱡᱚᱜ ᱜᱮᱭᱟ᱾ ᱵᱟᱹᱲᱤᱡᱚᱜ ᱜᱮᱭᱟ᱾ ᱟᱪᱪᱷᱟ, ᱮᱥᱮᱞ ᱠᱩᱲᱤ ᱪᱮᱫ ᱠᱷᱟᱹᱛᱤᱨ ᱱᱚᱣᱟ ᱡᱚᱦᱟ ᱠᱚ ᱵᱟᱸᱫᱽᱨᱟ ᱜᱮᱭᱟ? ᱪᱮᱫ ᱞᱮᱠᱟᱨᱮ? ᱩᱱᱠᱩ ᱫᱚ ᱠᱷᱩᱵ ᱜᱟᱱ ᱠᱚᱲᱟ ᱠᱚ ᱪᱚᱜ ᱟᱠᱟᱣᱟᱫ ᱠᱚᱣᱟ᱾ ᱠᱷᱩᱵ ᱜᱟᱱ? ᱟᱫᱚ ᱪᱚᱜ ᱛᱮᱜᱮ ᱵᱟᱸᱫᱽᱨᱟ᱾ ᱵᱟᱹᱦᱩ ᱫᱚ ᱟᱞᱚᱯᱮ ᱟᱹᱜᱩ ᱠᱚᱣᱟ ᱠᱤᱥᱟᱹᱬ ᱚᱲᱟᱜ ᱠᱩᱲᱤ᱾ ᱵᱟᱹᱦᱩ ᱫᱚ ᱟᱞᱚᱯᱮ ᱟᱹᱜᱩ ᱠᱚᱣᱟ ᱠᱤᱥᱟᱹᱬ ᱚᱲᱟᱜ ᱠᱩᱲᱤ᱾ ᱫᱤᱱ ᱠᱚ ᱠᱷᱚᱡᱟ ᱥᱟᱭᱟ ᱥᱟᱹᱲᱤ ᱪᱩᱲᱤ᱾ ᱦᱳᱭ᱾ ᱵᱟᱹᱦᱩ ᱫᱚ ᱟᱹᱜᱩ ᱠᱚᱯᱮ ᱨᱮᱸᱜᱮᱡ ᱚᱲᱟᱜ ᱠᱩᱲᱤ᱾ ᱦᱮᱸ᱾ ᱵᱟᱠᱚ ᱠᱷᱚᱡᱟ ᱥᱟᱭᱟ ᱥᱟᱹᱲᱤ ᱪᱩᱲᱤ᱾ ᱦᱳᱭ᱾ ᱡᱚᱫᱟ ᱠᱚ ᱡᱟᱸᱜᱟ ᱫᱷᱩᱲᱤ᱾ ᱦᱚᱸ᱾ ᱡᱚᱢᱟᱭ ᱥᱮᱛᱟᱜ ᱛᱤᱠᱤᱱ ᱵᱟᱥᱠᱮ ᱫᱟᱠᱟ᱾ ᱟᱨ ᱱᱚᱣᱟ ᱠᱟᱛᱷᱟ ᱫᱚᱠᱤᱱ ᱞᱟᱹᱭᱟᱵᱚᱱ ᱠᱟᱱᱟ ᱠᱚᱢᱮᱰᱤᱭᱟᱱ ᱛᱤᱠᱤᱱ᱾ ᱪᱮ ᱵᱟᱝᱟ? ᱥᱟᱹᱨᱤ ᱠᱟᱛᱷᱟ᱾ ᱨᱮᱸᱜᱮᱡ ᱚᱲᱟᱜ ᱠᱩᱲᱤ ᱡᱩᱫᱤ ᱵᱟᱹᱦᱩᱢ ᱟᱹᱜᱩᱭᱟ, ᱩᱱᱤ ᱫᱚ ᱡᱚᱛᱚᱣᱟᱜ ᱮ ᱴᱷᱤᱠᱟᱹ ᱠᱟᱜᱼᱟ᱾ ᱡᱚᱛᱚᱣᱟᱜ ᱮ ᱴᱷᱤᱠᱟᱹ ᱠᱟᱜᱼᱟ᱾ ᱡᱚᱢᱟᱭ ᱵᱟᱥᱠᱮ ᱫᱟᱠᱟ ᱥᱮᱛᱟᱜ ᱟᱹᱭᱩᱵ ᱛᱤᱠᱤᱱ᱾ ᱟᱨ ᱱᱚᱣᱟ ᱠᱟᱛᱷᱟ ᱫᱚᱠᱤᱱ ᱞᱟᱹᱭᱟᱵᱚᱱ ᱠᱟᱱᱟ ᱯᱟᱴᱯᱩᱨ ᱠᱚᱢᱮᱰᱤᱭᱟᱱ ᱛᱤᱠᱤᱱ᱾ ᱦᱳᱭ, ᱨᱮᱸᱜᱮᱡ ᱚᱲᱟᱜ ᱠᱩᱲᱤ ᱫᱚ ᱯᱮ ᱥᱮᱨᱢᱟ ᱜᱟᱱ ᱦᱚᱸᱭ ᱛᱟᱦᱮᱸ ᱫᱟᱲᱮᱭᱟᱜᱼᱟ᱾ ᱟᱢ ᱫᱚ ᱟᱫᱚ ᱚᱱᱠᱟ ᱥᱮᱨᱮᱧ ᱢᱟ ᱡᱟᱣ ᱢᱟ ᱢᱮᱱᱟ, ᱡᱚᱛᱚᱣᱟᱜ ᱥᱮᱨᱮᱧᱤᱧ ᱵᱟᱲᱟᱭᱟ᱾ ᱤᱧ ᱫᱚ ᱵᱟᱝᱟ, ᱥᱮᱨᱮᱧ ᱫᱚ ᱵᱟᱹᱧ ᱜᱟᱱᱟ ᱤᱧ ᱫᱚ᱾ ᱵᱟᱝᱟ, ᱡᱟᱦᱟᱱᱟᱜ ᱠᱚᱛᱮ ᱨᱮᱦᱚᱸ᱾ ᱡᱟᱦᱟᱱᱟᱜ ᱥᱮᱨᱮᱧ ᱫᱚ ᱚᱠᱟᱢ ᱥᱮᱨᱮᱧᱟ ᱱᱚᱰᱮ ᱫᱚ? ᱱᱚᱣᱟ ᱫᱚ ᱫᱤᱥᱚᱢ ᱠᱟᱱ ᱫᱚ, ᱟᱹᱛᱩ ᱫᱤᱥᱚᱢ ᱠᱟᱱ ᱫᱚ᱾ ᱦᱳᱭ ᱛᱚ, ᱵᱟᱝᱟ, ᱵᱩᱨᱩ ᱨᱮᱭᱟᱜ ᱫᱚ ᱵᱟᱝᱟ᱾ ᱟᱢᱟᱜ ᱦᱤᱱᱫᱤ ᱤᱝᱞᱤᱥ ᱮᱢ ᱞᱟᱹᱭ ᱫᱚ ᱡᱚᱛᱚᱣᱟᱜ ᱤᱧ ᱵᱟᱲᱟᱭᱟ᱾ ᱵᱟᱹᱧ ᱜᱟᱱᱟ, ᱱᱮᱛᱟᱨᱤᱧ ᱦᱤᱲᱤᱧ ᱫᱷᱟᱨᱟ ᱠᱮᱭᱟ᱾ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱪᱪᱷᱟ᱾ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱨ ᱱᱟᱦᱟᱜ ᱠᱚᱲᱟ ᱦᱟᱜ ᱵᱟᱹᱲᱤᱡ ᱱᱚᱡᱚᱨ ᱵᱟᱹᱦᱩ ᱠᱩᱲᱤ ᱨᱮ᱾ ᱵᱚᱰᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱚᱦᱚ᱾ ᱵᱚᱰᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱟᱨ ᱵᱟᱹᱦᱩ ᱠᱩᱲᱤᱢ ᱟᱺᱜᱤᱨ ᱞᱮᱠᱷᱟᱱ ᱜᱤᱫᱽᱨᱟᱹ ᱯᱤᱫᱽᱨᱟᱹ ᱫᱚ ᱯᱷᱤᱨᱤ᱾ ᱪᱮᱠᱟ ᱯᱷᱤᱨᱤ? ᱭᱟ, ᱟᱺᱜᱤᱨ ᱵᱤᱰᱟᱹᱣᱮᱱ ᱥᱮ ᱫᱩᱥᱮ ᱵᱟᱠᱚ ᱦᱟᱣᱟ ᱞᱟᱠᱟᱣᱟᱫ ᱢᱮᱠᱷᱟᱱ᱾ ᱜᱤᱫᱽᱨᱟᱹ ᱯᱤᱫᱽᱨᱟᱹ ᱠᱚ᱾ ᱠᱟᱹᱡ ᱜᱤᱫᱽᱨᱟᱹ ᱠᱷᱟᱱ ᱫᱚᱠᱚ ᱤᱫᱤ ᱛᱟᱨᱟ ᱦᱚᱪᱚ ᱢᱮ ᱜᱮᱭᱟ᱾ ᱠᱩᱲᱤ ᱠᱟᱹᱴᱤᱡ ᱞᱟᱝ ᱥᱮᱨᱮᱧ ᱧᱚᱜ ᱟᱹᱠᱤᱱᱟ᱾ ᱚᱦᱚ᱾ ᱦᱟᱺᱰᱤ ᱯᱟᱹᱨᱣᱟᱹ ᱧᱩ ᱛᱮ ᱦᱚᱲᱟᱜ ᱫᱤᱥᱟᱹ ᱟᱫᱚᱜ ᱠᱟᱱᱟ, ᱛᱟᱭᱚᱢ ᱡᱟᱹᱱᱤ ᱠᱟᱹᱢᱤ ᱠᱚ ᱵᱟᱵᱚ ᱥᱟᱵᱚᱜ ᱠᱟᱱᱟ᱾ ᱛᱮ ᱦᱚᱲᱟᱜ ᱫᱤᱥᱟᱹ ᱟᱫᱚᱜ ᱠᱟᱱᱟ, ᱛᱟᱭᱚᱢ ᱡᱟᱹᱱᱤ ᱠᱟᱹᱢᱤ ᱠᱚ ᱵᱟᱵᱚᱱ ᱥᱟᱵᱚᱜ ᱠᱟᱱᱟ᱾ ᱦᱟᱺᱰᱤ ᱯᱟᱹᱨᱣᱟᱹ ᱧᱩ ᱛᱮ ᱦᱚᱲᱟᱜ ᱫᱤᱥᱟᱹ ᱟᱫᱚᱜ ᱠᱟᱱᱟ, ᱛᱟᱭᱚᱢ ᱡᱟᱹᱱᱤ ᱠᱟᱹᱢᱤ ᱠᱚ ᱵᱟᱵᱚ ᱥᱟᱵᱚᱜ ᱠᱟᱱᱟ᱾ ᱦᱟᱺᱰᱤ ᱯᱟᱹᱨᱣᱟᱹ ᱧᱩ ᱛᱮ ᱦᱚᱲᱟᱜ ᱫᱤᱥᱟᱹ ᱟᱫᱚᱜ ᱠᱟᱱᱟ, ᱛᱟᱭᱚᱢ ᱡᱟᱹᱱᱤ ᱠᱟᱹᱢᱤ ᱠᱚ ᱵᱟᱵᱚᱱ ᱥᱟᱵᱚᱜ ᱠᱟᱱᱟ᱾ ᱦᱟᱴ ᱪᱟᱹᱲᱤ ᱦᱟᱺᱰᱤ ᱵᱷᱟᱹᱴᱤ ᱧᱩ ᱦᱚᱲ ᱜᱮᱵᱚᱱ ᱰᱷᱮᱨ, ᱚᱱᱟ ᱛᱮᱜᱮ ᱟᱵᱚ ᱡᱟᱜᱟ ᱯᱩᱲᱤᱭᱟᱹ ᱜᱮ ᱰᱷᱮᱨ᱾ ᱦᱟᱴ ᱪᱟᱹᱲᱤ ᱦᱟᱺᱰᱤ ᱵᱷᱟᱹᱴᱤ ᱧᱩ ᱦᱚᱲ ᱜᱮᱵᱚᱱ ᱰᱷᱮᱨ, ᱚᱱᱟᱛᱮ ᱟᱵᱚ ᱡᱟᱜᱟ ᱯᱩᱲᱤᱭᱟᱹ ᱜᱮ ᱰᱷᱮᱨ᱾ ᱵᱩᱞᱩ ᱦᱮᱨᱞᱮ ᱦᱮᱸᱫᱮ ᱡᱟᱠᱮᱴ ᱡᱟᱞᱟ ᱥᱤᱴᱟ ᱢᱮᱨᱟ, ᱛᱟᱞᱟ ᱧᱤᱫᱟᱹ ᱠᱟᱛᱮ ᱮᱱᱟᱝ ᱥᱮᱴᱮᱨ ᱠᱮᱭᱟ ᱰᱮᱨᱟ᱾ ᱵᱩᱞᱩ ᱦᱮᱨᱞᱮ ᱦᱮᱸᱫᱮ ᱡᱟᱠᱮᱴ ᱡᱟᱞᱟ ᱥᱤᱴᱟ ᱢᱮᱨᱟ, ᱛᱟᱞᱟ ᱧᱤᱫᱟᱹ ᱠᱟᱛᱮ ᱮᱱᱟᱝ ᱥᱮᱴᱮᱨ ᱠᱮᱭᱟ ᱰᱮᱨᱟ᱾ ᱵᱩᱞᱩ ᱦᱮᱨᱞᱮ ᱡᱟᱶᱟᱭ ᱵᱟᱹᱠᱤ ᱮᱨᱟ ᱧᱤᱫᱟᱹᱭ ᱦᱟᱹᱱᱩ, ᱦᱮᱨᱞᱮ ᱛᱟᱦᱮᱱ ᱛᱩᱞᱩᱡ ᱮᱨᱟ ᱵᱚᱲᱦᱮ ᱧᱤᱫᱟᱹᱭ ᱰᱟᱹᱱᱩ᱾ ᱵᱩᱞᱩ ᱦᱮᱨᱞᱮ ᱡᱟᱶᱟᱭ ᱵᱟᱹᱠᱤ ᱮᱨᱟ ᱧᱤᱫᱟᱹᱭ ᱰᱟᱹᱱᱩ, ᱦᱮᱨᱞᱮ ᱛᱟᱦᱮᱱ ᱛᱩᱞᱩᱡ ᱮᱨᱟ ᱵᱚᱲᱦᱮ ᱧᱤᱫᱟᱹᱭ ᱰᱟᱹᱱᱩ᱾ ᱠᱚᱴᱟ ᱪᱟᱣᱞᱮ ᱠᱷᱟᱹᱛᱤᱨ ᱱᱮᱛᱟᱨ ᱜᱟᱹᱲᱭᱟᱹ ᱦᱚᱲ ᱵᱚᱱ ᱰᱷᱮᱨ, ᱚᱱᱟ ᱪᱷᱩᱛᱩᱣᱟᱹ ᱠᱷᱟᱹᱛᱤᱨ ᱱᱮᱛᱟᱨ ᱜᱤᱫᱽᱨᱟᱹ ᱫᱚᱠᱚ ᱰᱷᱮᱨ᱾ ᱠᱚᱴᱟ ᱪᱟᱣᱞᱮ ᱠᱷᱟᱹᱛᱤᱨ ᱱᱮᱛᱟᱨ ᱜᱟᱹᱲᱭᱟᱹ ᱦᱚᱲ ᱠᱚ ᱰᱷᱮᱨ, ᱚᱱᱟ ᱪᱷᱩᱛᱩᱣᱟᱹ ᱠᱷᱟᱹᱛᱤᱨ ᱱᱮᱛᱟᱨ ᱜᱤᱫᱽᱨᱟᱹ ᱫᱚᱠᱚ ᱰᱷᱮᱨ᱾ ᱩᱸᱜᱩᱫ ᱠᱟᱛᱮ ᱠᱟᱹᱢᱤ ᱠᱩᱲᱤ ᱦᱟᱹᱥᱩ ᱠᱚᱣᱟ ᱰᱟᱸᱰᱟ, ᱡᱟᱞᱟ ᱠᱚ ᱛᱚᱜᱚᱡᱟᱠᱚ ᱪᱷᱩᱛᱩᱣᱟᱹ ᱥᱟᱶ ᱚᱸᱰᱟ᱾ ᱩᱸᱜᱩᱫ ᱠᱟᱛᱮ ᱠᱟᱹᱢᱤ ᱠᱩᱲᱤ ᱦᱟᱹᱥᱩ ᱠᱚᱣᱟ ᱰᱟᱸᱰᱟ, ᱡᱟᱞᱟᱛᱮ ᱛᱚᱜᱚᱡᱟᱠᱚ ᱪᱷᱩᱛᱩᱣᱟᱹ ᱥᱟᱶ ᱚᱸᱰᱟ᱾ ᱡᱟᱞᱟ ᱠᱚ ᱛᱚᱜᱚᱡᱟᱠᱚ ᱪᱷᱩᱛᱩᱣᱟᱹ ᱥᱟᱶ ᱚᱸᱰᱟ᱾ ᱡᱟᱞᱟᱛᱮ ᱛᱚᱜᱚᱡᱟᱠᱚ ᱪᱷᱩᱛᱩᱣᱟᱹ ᱥᱟᱶ ᱚᱸᱰᱟ᱾ ᱡᱟᱞᱟ ᱠᱚ ᱛᱚᱜᱚᱡᱟᱠᱚ ᱪᱷᱩᱛᱩᱣᱟᱹ ᱥᱟᱶ ᱚᱸᱰᱟ᱾ ᱡᱟᱞᱟᱛᱮ ᱛᱚᱜᱚᱡᱟᱠᱚ ᱪᱷᱩᱛᱩᱣᱟᱹ ᱥᱟᱶ ᱚᱸᱰᱟ᱾ ᱯᱟᱴᱯᱩᱨ ᱥᱚᱢᱟᱡᱽ ᱥᱤᱝᱨᱟᱹᱭ᱾ ᱢᱟ ᱛᱚᱵᱮ, ᱟᱞᱮ ᱯᱟᱦᱴᱟ ᱨᱮᱭᱟᱜ ᱥᱚᱢᱟᱡᱽ ᱥᱤᱝᱨᱟᱹᱭ ᱟᱠᱷᱲᱟ ᱫᱚ ᱱᱚᱰᱮ ᱜᱮᱞᱮ ᱛᱷᱩᱠᱩᱢ ᱫᱚᱦᱚ ᱠᱮᱜᱼᱟ᱾ ᱟᱹᱞᱤᱧ ᱯᱟᱦᱴᱟ ᱠᱷᱚᱱ ᱡᱚᱛᱚ ᱠᱚᱜᱮ ᱡᱚᱦᱟᱨ᱾ ᱡᱚᱦᱟᱨ᱾